ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱵᱷᱨᱟ ᱢᱩᱨᱢᱩ᱾ ᱟᱥᱚᱜ ᱟᱹᱧ ᱥᱟᱱᱟᱢ ᱠᱚ ᱱᱟᱯᱟᱭ ᱜᱮ ᱢᱮᱱᱟᱜ ᱵᱚᱱᱟ ᱟᱨ ᱱᱟᱯᱟᱭ ᱨᱮᱜᱮ ᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱠᱚᱫᱚ ᱦᱩᱭᱩᱜ ᱠᱟᱱᱟ᱾ ᱯᱚᱥᱪᱤᱢ ᱢᱮᱫᱽᱱᱤᱯᱩᱨ ᱡᱮᱞᱟ ᱵᱮᱞᱫᱟ ᱨᱮᱱᱟᱜ ᱥᱟᱱᱛᱟᱞᱤ ᱢᱤᱰᱤᱭᱟᱢ ᱥᱠᱩᱞ ᱱᱮᱠᱩᱲᱥᱤᱱᱤ ᱦᱟᱭ ᱥᱠᱩᱞ ᱦᱟᱭᱟᱨ ᱥᱮᱠᱮᱱᱰᱟᱨᱤ ᱨᱮᱱᱟᱜ ᱮᱯᱨᱩᱵᱷᱮᱞ ᱮ ᱧᱟᱢ ᱠᱮᱫᱟ᱾ ᱯᱚᱥᱪᱤᱢ ᱵᱚᱝᱜᱚ ᱯᱚᱱᱚᱛ ᱨᱮᱱ ᱢᱩᱠᱷᱭᱚᱢᱚᱱᱛᱨᱤ ᱢᱚᱢᱚᱛᱟ ᱵᱚᱱᱫᱳᱯᱟᱫᱽᱫᱷᱟᱭ ᱵᱤᱨᱵᱷᱩᱢ ᱨᱮᱱᱟᱜ ᱰᱮᱣᱪᱟ ᱯᱟᱪᱟᱢᱤ ᱠᱚᱭᱞᱟ ᱠᱷᱟᱹᱫᱽ ᱨᱮᱱᱟᱜ ᱯᱮᱠᱮᱡᱽ ᱮ ᱜᱷᱳᱥᱚᱱᱟ ᱠᱮᱫᱟ᱾ ᱟᱹᱰᱤ ᱫᱤᱱ ᱫᱷᱟᱹᱵᱤᱡ ᱯᱚᱥᱪᱤᱢ ᱢᱮᱫᱽᱱᱤᱯᱩᱨ ᱡᱮᱞᱟ ᱵᱮᱞᱫᱟ ᱛᱷᱟᱱᱟ ᱫᱟᱨᱣᱟ ᱨᱮ ᱢᱮᱱᱟᱜ ᱱᱮᱠᱩᱲᱥᱤᱱᱤ ᱥᱟᱱᱛᱟᱞᱤ ᱢᱤᱰᱤᱭᱟᱢ ᱦᱟᱭ ᱥᱠᱩᱞ ᱨᱮ 11 ᱪᱟᱱᱚᱪ ᱨᱮ ᱵᱷᱚᱨᱛᱤ ᱨᱮᱱᱟᱜ ᱯᱟᱹᱴᱷᱩᱣᱟᱹ ᱵᱟᱹᱵᱩ ᱢᱟᱹᱭ ᱛᱟᱠᱚᱣᱟᱜ ᱟᱱᱟᱴ ᱛᱟᱦᱮᱸ ᱞᱮᱱᱟ᱾ ᱚᱱᱟ ᱞᱮᱠᱟᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱮᱱᱟᱠᱟᱥᱤ ᱢᱩᱞᱩᱠ 8 ᱱᱚᱵᱷᱮᱢᱵᱚᱨ 2021 ᱦᱤᱞᱳᱜ ᱰᱟᱦᱟᱨ ᱡᱟᱸᱜᱮ ᱨᱮᱱᱟᱜ ᱠᱟᱹᱢᱤ ᱦᱚᱨᱟ ᱥᱟᱵ ᱞᱮᱱᱟ᱾ ᱚᱱᱟ ᱫᱤᱥᱟᱹ ᱠᱟᱛᱮ 7 ᱱᱚᱵᱷᱮᱢᱵᱚᱨ 2021 ᱦᱤᱞᱳᱜ ᱮᱰᱤᱥᱚᱱᱟᱞ ᱮᱥᱯᱤ ᱠᱷᱚᱲᱚᱜᱽᱯᱩᱨ ᱟᱜ ᱦᱚᱦᱚ ᱫᱩ ᱫᱮᱞᱟᱛᱮ ᱛᱟᱨᱟᱥᱤᱧ ᱵᱮᱲᱟ ᱠᱮᱥᱤᱭᱟᱨᱤ ᱛᱷᱟᱱᱟ ᱮᱥᱰᱤᱯᱤᱳ ᱠᱷᱚᱲᱚᱜᱽᱯᱩᱨ, ᱮᱰᱤᱥᱚᱱᱟᱞ ᱮᱥᱯᱤ ᱠᱷᱚᱲᱚᱜᱽᱯᱩᱨ, ᱳᱥᱤ ᱵᱮᱞᱫᱟ ᱯᱤᱮᱥ, ᱳᱥᱤ ᱠᱮᱥᱤᱭᱟᱨᱤ ᱯᱤᱮᱥ ᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱮᱱᱟᱠᱟᱥᱤ ᱢᱩᱞᱩᱠ ᱨᱤᱱ ᱢᱟᱲᱛᱮ ᱠᱚ ᱥᱟᱶᱛᱮ ᱫᱩᱲᱩᱵ ᱧᱟᱯᱟᱢ ᱠᱟᱛᱮ ᱱᱮᱠᱩᱲᱥᱤᱱᱤ ᱥᱟᱱᱛᱟᱞᱤ ᱢᱤᱰᱤᱭᱟᱢ ᱦᱟᱭ ᱥᱠᱩᱞ ᱨᱮ 11 ᱪᱟᱱᱚᱪ ᱨᱮ ᱯᱟᱹᱴᱷᱩᱣᱟᱹ ᱵᱷᱚᱨᱛᱤ ᱟᱱᱟᱴ ᱨᱮᱱᱟᱜ ᱠᱟᱛᱷᱟ ᱱᱳᱭᱛᱤᱠ ᱟᱹᱨᱤ ᱞᱮᱠᱟᱛᱮ ᱢᱟᱱᱟᱣ ᱵᱟᱛᱟᱣ ᱠᱟᱛᱮ ᱥᱟᱥᱚᱱᱤᱭᱟᱹ ᱚᱯᱷᱤᱥᱟᱨ ᱠᱚ ᱵᱟᱨᱥᱤᱧ ᱚᱠᱛᱚ ᱠᱚ ᱦᱟᱛᱟᱣ ᱠᱮᱫᱼᱟ ᱟᱨ 8 ᱱᱚᱵᱷᱮᱢᱵᱚᱨ 2021 ᱦᱤᱞᱳᱜ ᱰᱟᱦᱟᱨ ᱡᱟᱸᱜᱮ ᱛᱷᱩᱠᱩᱢ ᱫᱚᱦᱚ ᱨᱮᱱᱟᱜ ᱠᱟᱛᱷᱟ ᱠᱚ ᱢᱮᱱ ᱠᱮᱫᱼᱟ᱾ ᱚᱱᱟ ᱞᱮᱠᱟᱛᱮ ᱰᱟᱦᱟᱨ ᱡᱟᱸᱜᱮ ᱫᱟᱨᱟᱢ ᱦᱚᱸ ᱛᱷᱩᱠᱩᱢ ᱮᱱᱟ᱾ ᱩᱪᱪᱚ ᱢᱟᱫᱽᱫᱷᱚᱢᱤᱠ ᱥᱤᱠᱠᱷᱟ ᱥᱚᱝᱥᱚᱫ ᱠᱷᱚᱱ ᱱᱤᱛᱜᱮ ᱱᱮᱠᱩᱲᱥᱤᱱᱤ ᱦᱟᱭ ᱥᱠᱩᱞ ᱥᱟᱱᱛᱟᱞᱤ ᱢᱤᱰᱤᱭᱟᱢ 11 ᱪᱟᱱᱟᱪ ᱨᱮ ᱯᱟᱹᱴᱷᱩᱣᱟᱹ ᱵᱷᱚᱨᱛᱤ ᱵᱟᱠᱷᱨᱟᱛᱮ ᱥᱟᱱᱛᱟᱲᱤ, ᱤᱝᱨᱮᱡᱤ, ᱵᱟᱝᱞᱟ, ᱱᱟᱜᱟᱢ, ᱚᱱᱟ ᱥᱟᱶᱛᱮ ᱮᱰᱩᱠᱮᱥᱚᱱ ᱟᱨ ᱮᱱᱵᱷᱟᱭᱨᱚᱱᱢᱮᱱᱴ ᱥᱴᱟᱰᱤᱡᱽ, ᱱᱚᱣᱟ ᱛᱩᱨᱩᱭ ᱜᱚᱴᱟᱝ ᱯᱟᱛᱷᱟᱢ ᱪᱮᱛᱟᱱ ᱨᱮ ᱚᱞᱚᱜ ᱯᱟᱲᱦᱟᱣ ᱨᱮᱱᱟᱜ ᱚᱰᱟᱨ ᱦᱟᱛᱟᱣ ᱠᱟᱛᱮᱫ ᱨᱩᱣᱟᱹᱲ ᱠᱟᱱᱟᱞᱮ ᱟᱛᱳ ᱚᱲᱟᱜ ᱛᱮ᱾ ᱥᱟᱶᱨᱮ ᱢᱮᱱᱟᱜ ᱠᱤᱱᱟ ᱱᱤᱢᱟᱹᱭ ᱦᱮᱢᱵᱨᱚᱢ ᱡᱚᱜᱚ ᱢᱟᱪᱮᱫ, ᱱᱤᱨᱢᱚᱞ ᱥᱤᱝ ᱡᱚᱜᱚ ᱢᱟᱪᱮᱫ, ᱟᱨ ᱡᱟᱦᱟᱸ ᱥᱟᱜᱟᱲ ᱜᱟᱹᱰᱤ, ᱱᱚᱣᱟ ᱥᱟᱜᱟᱲ ᱜᱟᱹᱰᱤ ᱨᱤᱱᱤᱡ ᱜᱟᱹᱰᱩᱣᱟᱹᱱ ᱫᱚ ᱦᱩᱭᱩᱜ ᱠᱟᱱᱟᱭ ᱵᱷᱳᱞᱟ ᱵᱟᱥᱠᱮ᱾ ᱱᱚᱣᱟ ᱠᱟᱹᱢᱤ ᱨᱮ ᱡᱟᱦᱟᱸᱭ ᱠᱚ ᱜᱚᱲᱚ ᱥᱚᱯᱚᱦᱚᱫ ᱠᱚ ᱪᱟᱞ ᱟᱠᱟᱫ, ᱢᱮᱱᱮᱫ ᱯᱚᱪᱷᱤᱢ ᱵᱟᱝᱞᱟ ᱥᱮᱪᱮᱫ ᱢᱟᱰᱮᱨ, ᱚᱱᱟ ᱥᱟᱶᱛᱮ ᱯᱚᱪᱷᱤᱢ ᱵᱟᱝᱞᱟ ᱞᱟᱯᱷᱟᱝ ᱢᱟᱫᱽᱫᱷᱚᱢᱤᱠ ᱡᱟᱦᱟᱸ ᱠᱚ ᱞᱟᱹᱭᱟᱜ ᱠᱟᱱ ᱫᱚ ᱦᱟᱭᱟᱨ ᱥᱮᱠᱮᱱᱰᱟᱨᱤ, ᱚᱱᱟ ᱨᱤᱱ ᱟᱫᱷᱤᱠᱟᱨᱤᱠ ᱠᱚ, ᱟᱵᱚ ᱯᱚᱥᱪᱤᱢ ᱢᱮᱫᱽᱱᱤᱯᱩᱨ ᱡᱮᱞᱟ ᱨᱤᱱᱤᱡ ᱰᱤᱥᱴᱨᱤᱠᱴ ᱤᱱᱥᱯᱮᱠᱴᱚᱨ, ᱟᱵᱚ ᱢᱟᱪᱮᱫ ᱜᱚᱢᱠᱮ ᱠᱚ, ᱥᱟᱶᱛᱟ ᱥᱩᱥᱟᱹᱨᱤᱭᱟᱹ ᱠᱚ, ᱚᱱᱟ ᱥᱟᱶᱛᱮ ᱟᱵᱚ ᱵᱮᱞᱫᱟ ᱛᱷᱟᱱᱟ ᱨᱤᱱᱤᱡ ᱯᱩᱞᱤᱥ, ᱠᱮᱥᱤᱭᱟᱲᱤ ᱛᱷᱟᱱᱟ ᱨᱤᱱᱤᱡ ᱯᱩᱞᱤᱥ, ᱮᱰᱤᱥᱚᱱᱟᱞ ᱮᱥᱯᱤ ᱠᱷᱚᱲᱚᱜᱽᱯᱩᱨ ᱟᱨ ᱮᱥᱰᱤᱯᱤᱳ ᱠᱷᱚᱲᱚᱜᱽᱯᱩᱨ, ᱱᱩᱠᱩ ᱠᱚᱣᱟᱜ ᱥᱟᱱᱟᱢ ᱠᱚᱣᱟᱜ ᱜᱚᱲᱚ ᱥᱚᱯᱚᱦᱚᱫ ᱛᱟᱞᱟᱛᱮ ᱦᱩᱭ ᱥᱟᱹᱛ ᱮᱱᱟ᱾ ᱟᱵᱚᱨᱮᱱ ᱯᱟᱹᱨᱥᱤ ᱫᱩᱞᱟᱹᱲᱤᱭᱟᱹ ᱟᱭᱳᱼᱵᱟᱵᱟ ᱠᱚ, ᱯᱟᱹᱨᱥᱤ ᱫᱩᱞᱟᱹᱲᱤᱭᱟᱹ ᱵᱚᱭᱦᱟ ᱢᱤᱥᱨᱟ ᱠᱚ, ᱟᱵᱚᱨᱮᱱ ᱯᱟᱹᱴᱷᱩᱣᱟᱹ ᱠᱚ, ᱡᱟᱦᱟᱸᱭ ᱠᱚᱫᱚ ᱟᱠᱚᱣᱟᱜ ᱟᱭᱳ ᱟᱲᱟᱝ ᱛᱮ ᱚᱞᱚᱜ ᱨᱮᱱᱟᱜ ᱠᱚ ᱨᱤᱠᱟᱹ ᱟᱠᱟᱫ, ᱩᱱᱠᱩᱣᱟᱜ ᱦᱚᱸ ᱛᱟᱺᱜᱤ ᱛᱟᱲᱟᱜ, ᱜᱚᱲᱚ ᱥᱚᱯᱚᱦᱚᱫ, ᱚᱱᱟ ᱠᱷᱟᱹᱛᱤᱨ ᱦᱚᱸ ᱟᱥᱲᱟ ᱯᱟᱦᱴᱟ ᱠᱷᱚᱱᱟᱜ ᱟᱭᱢᱟ ᱟᱭᱢᱟ ᱥᱟᱨᱦᱟᱣ ᱪᱟᱞ ᱟᱠᱚ ᱦᱩᱭᱩᱜ ᱠᱟᱱᱟ᱾ ᱚᱱᱟ ᱥᱟᱶᱛᱮ ᱛᱮᱦᱮᱧ ᱱᱚᱜᱼᱚᱭ 11 ᱪᱟᱱᱟᱪ ᱨᱮ ᱡᱟᱦᱟᱸ ᱦᱩᱭᱮᱱ ᱫᱚ, ᱱᱚᱣᱟ ᱫᱚ ᱯᱚᱪᱷᱤᱢ ᱢᱮᱫᱤᱱᱯᱩᱨ ᱡᱮᱞᱟ ᱨᱮᱱᱟᱜ ᱯᱩᱭᱞᱩ ᱩᱛᱟᱹᱨ ᱥᱟᱱᱛᱟᱲᱤ ᱢᱟᱫᱽᱫᱷᱚᱢ ᱨᱮᱱᱟᱜ ᱦᱟᱭᱟᱨ ᱥᱮᱠᱮᱱᱰᱟᱨᱤ ᱥᱠᱩᱞ᱾ ᱱᱚᱣᱟ ᱫᱚ ᱟᱵᱚ ᱱᱚᱣᱟ ᱯᱚᱪᱷᱤᱢ ᱢᱮᱫᱤᱱᱯᱩᱨ ᱫᱚ ᱚᱠᱟ ᱨᱮᱦᱚᱸ ᱵᱟᱹᱱᱩᱜ ᱟᱹᱱᱤᱡ᱾ ᱚᱱᱟ ᱠᱷᱟᱹᱛᱤᱨ ᱟᱭᱢᱟ ᱜᱚᱨᱚᱵᱽ ᱥᱟᱱᱟᱢ ᱠᱚᱜᱮ ᱱᱚᱜᱼᱚᱭ ᱱᱚᱣᱟ᱾ ᱟᱨᱦᱚᱸ ᱵᱟᱲᱟᱭ ᱟᱠᱟᱱᱟ, 8 ᱱᱚᱵᱷᱮᱢᱵᱚᱨ 2021 ᱦᱤᱞᱚᱜ ᱚᱱᱟ ᱥᱠᱩᱞ ᱨᱮ 11 ᱪᱟᱱᱟᱪ ᱨᱮᱱᱟᱜ ᱮᱯᱨᱩᱵᱷᱮᱞ ᱧᱟᱢ ᱟᱠᱟᱱᱟ᱾ ᱚᱱᱟ ᱞᱮᱠᱟᱛᱮ 9 ᱱᱚᱵᱷᱮᱢᱵᱚᱨ 2021, 10 ᱱᱚᱵᱷᱮᱢᱵᱚᱨ 2021 ᱟᱨ 11 ᱱᱚᱵᱷᱮᱢᱵᱚᱨ 2021 ᱢᱟᱹᱦᱤᱛ ᱚᱱᱟ ᱟᱥᱲᱟ ᱨᱮ 11 ᱪᱟᱱᱟᱪ ᱨᱮᱱᱟᱜ ᱵᱷᱚᱨᱛᱤ ᱦᱩᱭᱩᱜᱼᱟ᱾ ᱚᱱᱟ ᱟᱥᱲᱟ ᱠᱷᱚᱱ ᱢᱟᱫᱽᱫᱷᱚᱢᱤᱠ ᱯᱟᱥ ᱟᱠᱟᱫ ᱯᱟᱹᱴᱷᱩᱣᱟᱹ ᱟᱨ 2 ᱥᱮᱨᱢᱟ ᱵᱷᱤᱛᱤᱨ ᱨᱮ ᱯᱟᱥ ᱟᱠᱟᱫ ᱮᱴᱟᱜ ᱢᱤᱰᱤᱭᱟᱢ ᱨᱮᱦᱚᱸ ᱜᱟᱱᱚᱜᱼᱟ᱾ ᱯᱟᱹᱴᱷᱩᱣᱟᱹ ᱠᱚ ᱥᱮᱛᱟᱜ 11 ᱴᱟᱲᱟᱝ ᱢᱩᱫᱽᱨᱮ ᱟᱥᱲᱟ ᱨᱮ ᱦᱮᱡ ᱠᱟᱛᱮ ᱵᱷᱚᱨᱛᱤ ᱜᱟᱱᱚᱜᱼᱟ᱾ ᱵᱷᱚᱨᱛᱤ ᱯᱷᱤ ᱫᱚ ᱥᱚᱨᱠᱟᱨᱤ ᱟᱹᱨᱤ ᱞᱮᱠᱟ ᱛᱮᱜᱮ ᱦᱟᱛᱟᱣ ᱦᱩᱭᱩᱜᱼᱟ ᱢᱮᱱᱛᱮ ᱡᱚᱦᱟᱨ ᱥᱟᱞᱟᱜ ᱵᱷᱚᱫᱨᱚ ᱦᱮᱢᱵᱽᱨᱚᱢ ᱟᱸᱜᱤᱵᱷᱟᱨᱤᱡ ᱢᱟᱨᱮᱡ ᱵᱟᱲᱟᱭ ᱦᱚᱪᱚ ᱟᱠᱟᱫᱟᱭ᱾ ᱟᱨᱦᱚᱸ ᱵᱟᱲᱟᱭ ᱦᱚᱪᱚ ᱟᱠᱟᱫᱟᱭ ᱞᱟᱹᱠᱛᱤᱭᱟᱱᱟᱜ ᱠᱟᱜᱚᱡᱽ ᱠᱚᱨᱮᱱᱟᱜ ᱠᱟᱛᱷᱟ᱾ ᱠᱟᱜᱚᱡᱽ ᱠᱚᱫᱚ ᱞᱟᱜᱟᱜᱼᱟ: 1, ᱢᱟᱫᱽᱫᱷᱚᱢᱤᱠ ᱨᱮᱱᱟᱜ ᱮᱰᱢᱤᱴ ᱠᱟᱨᱰ ᱨᱮᱱᱟᱜ ᱡᱮᱨᱚᱠᱥ, 2, ᱢᱟᱨᱠᱥᱤᱴ ᱨᱮᱱᱟᱜ ᱡᱮᱨᱚᱠᱥ, 3, ᱥᱤᱫ ᱥᱟᱠᱟᱢ ᱨᱮᱱᱟᱜ ᱡᱮᱨᱚᱠᱥ, 4, ᱯᱷᱚᱴᱳᱠᱚᱯᱤ ᱯᱩᱱ ᱠᱚᱯᱤ ᱯᱟᱥᱯᱳᱨᱴ, 5, ᱮᱴᱟᱜ ᱥᱠᱩᱞ ᱠᱷᱚᱱ ᱚᱱᱞᱟᱭᱤᱱ ᱴᱨᱟᱱᱥᱯᱷᱟᱨ ᱥᱟᱨᱴᱤᱯᱷᱤᱠᱮᱴ, 6, ᱵᱮᱝᱠ ᱯᱟᱥᱵᱚᱭ ᱨᱮᱱᱟᱜ ᱡᱮᱨᱚᱠᱥ, 7, ᱮᱥᱴᱤ ᱮᱥᱥᱤ ᱠᱷᱟᱱ ᱥᱟᱨᱴᱤᱯᱷᱤᱠᱮᱴ ᱨᱮᱱᱟᱜ ᱡᱮᱨᱚᱠᱥ, 8, ᱠᱚᱱᱱᱟᱥᱨᱤ ᱨᱮᱱᱟᱜ ᱟᱭᱰᱤ ᱱᱚᱢᱵᱚᱨ ᱠᱩᱲᱤ ᱜᱤᱫᱟᱹᱨ ᱠᱷᱟᱱ᱾ ᱯᱚᱥᱪᱤᱢ ᱢᱮᱫᱽᱱᱤᱯᱩᱨ ᱡᱮᱞᱟ ᱵᱮᱞᱫᱟ ᱠᱷᱚᱱ ᱥᱟᱹᱜᱩᱱ ᱠᱷᱚᱵᱚᱨᱤᱭᱟᱹ ᱥᱩᱨᱮᱱᱫᱨᱚᱱᱟᱛᱷ ᱦᱮᱢᱵᱽᱨᱚᱢ᱾ ᱟᱪᱪᱷᱟ ᱜᱚᱢᱠᱮ, ᱛᱮᱦᱮᱧ ᱟᱭᱳ ᱟᱲᱟᱝ ᱛᱮ 11 ᱥᱮ 11 ᱪᱟᱱᱟᱪ ᱨᱮᱠᱚ ᱵᱷᱚᱨᱛᱤᱜ ᱠᱟᱱᱟ ᱜᱤᱫᱽᱨᱟᱹ ᱠᱚ, ᱱᱚᱣᱟ ᱛᱮᱦᱮᱧ ᱥᱠᱩᱞ ᱚᱠᱟ ᱞᱮᱠᱟᱛᱮ ᱵᱮᱨᱮᱫ ᱟᱠᱟᱱᱟ ᱥᱮ ᱚᱠᱟ ᱞᱮᱠᱟ ᱱᱚᱣᱟ ᱠᱟᱹᱢᱤ ᱦᱚᱨᱟ ᱠᱚ ᱦᱩᱭ ᱟᱠᱟᱱᱟ, ᱱᱚᱣᱟ ᱠᱚ ᱠᱟᱹᱴᱤᱡ ᱞᱟᱹᱭ ᱥᱚᱫᱚᱨ ᱵᱤᱱ᱾ ᱛᱮᱦᱮᱧ ᱱᱤᱠᱩᱲᱥᱤᱱᱤ ᱦᱟᱭ ᱥᱠᱩᱞ ᱥᱟᱱᱛᱟᱞᱤ ᱢᱤᱰᱤᱭᱟᱢ, ᱱᱚᱣᱟ ᱫᱚ 19th ᱡᱩᱞᱟᱭ 2019 ᱨᱮ ᱥᱮᱠᱮᱱᱰᱟᱨᱤ ᱞᱮᱵᱮᱞ ᱨᱮ ᱟᱯᱜᱨᱮᱰ ᱞᱮᱱ ᱛᱟᱦᱮᱸᱫ, ᱢᱮᱱᱫᱚ ᱢᱟᱫᱽᱫᱷᱚᱢᱤᱠ ᱥᱠᱩᱞ ᱞᱮᱱ ᱛᱟᱦᱮᱸᱫ᱾ ᱤᱱᱟᱹ ᱛᱟᱭᱚᱢ ᱯᱷᱮᱵᱽᱨᱩᱣᱟᱨᱤ 2020 ᱨᱮ ᱰᱤᱥᱴᱨᱤᱠᱴ ᱤᱱᱥᱯᱮᱠᱴᱚᱨ ᱥᱠᱩᱞ ᱴᱷᱮᱱ ᱟᱨᱡᱤ ᱥᱟᱠᱟᱢ ᱫᱚᱦᱚ ᱦᱩᱭ ᱞᱮᱱ ᱛᱟᱦᱮᱸᱫ ᱡᱮ ᱱᱚᱣᱟ ᱮᱞᱟᱠᱟ ᱨᱮᱫᱚ ᱦᱟᱭᱟᱨ ᱥᱮᱠᱮᱱᱰᱟᱨᱤ ᱥᱠᱩᱞ ᱵᱟᱹᱪᱩᱜ ᱟᱹᱱᱤᱡ ᱥᱟᱱᱛᱟᱞᱤ ᱢᱤᱰᱤᱭᱟᱢᱟᱜ, ᱡᱟᱛᱮ ᱱᱮᱠᱩᱲᱥᱤᱱᱤ ᱥᱠᱩᱞ ᱜᱮ ᱥᱟᱱᱛᱟᱞᱤ ᱢᱤᱰᱤᱭᱟᱢ ᱱᱚᱣᱟ ᱫᱚ ᱦᱟᱭᱟᱨ ᱥᱮᱠᱮᱱᱰᱟᱨᱤᱜ ᱢᱟ᱾ ᱛᱚ ᱤᱱᱟᱹ ᱛᱟᱭᱚᱢ ᱠᱳᱨᱳᱱᱟ ᱠᱷᱟᱹᱛᱤᱨ ᱛᱮ ᱫᱤᱨᱜᱷᱚ ᱫᱤᱱ ᱤᱱᱥᱯᱮᱠᱥᱚᱱ ᱫᱚ ᱵᱟᱝ ᱦᱩᱭ ᱠᱟᱱᱟ᱾ ᱛᱚ ᱡᱟᱭᱦᱳᱠ, 2021 ᱨᱮᱱᱟᱜ ᱯᱷᱮᱵᱽᱨᱩᱣᱟᱨᱤ ᱨᱮ, ᱥᱚᱢᱵᱷᱚᱵᱚᱛᱚ 8ᱤ ᱯᱷᱮᱵᱽᱨᱩᱣᱟᱨᱤ, ᱰᱤᱥᱴᱨᱤᱠᱴ ᱤᱱᱥᱯᱮᱠᱴᱚᱨ ᱥᱠᱩᱞ ᱯᱟᱦᱴᱟ ᱠᱷᱚᱱ ᱤᱱᱥᱯᱮᱠᱥᱚᱱ ᱠᱚ ᱦᱮᱡ ᱞᱮᱱ ᱛᱟᱦᱮᱸᱫ ᱠᱚ᱾ ᱤᱱᱥᱯᱮᱠᱥᱚᱱ ᱦᱩᱭ ᱠᱟᱱᱟ᱾ ᱤᱱᱟᱹ ᱛᱟᱭᱚᱢ ᱠᱟᱜᱚᱡᱽ ᱯᱚᱛᱨᱚ ᱠᱚ, DLIT report ᱥᱚᱦᱚ ᱡᱚᱛᱚᱣᱟᱜ ᱨᱮᱡᱩᱞᱤᱭᱩᱥᱚᱱ ᱠᱟᱜᱚᱡᱽ ᱠᱚ ᱡᱚᱢᱟ ᱦᱩᱭ ᱞᱮᱱᱟ᱾ ᱚᱱᱟ ᱞᱮᱠᱟᱛᱮ 4 ᱚᱠᱴᱳᱵᱚᱨ, ᱢᱮᱱᱫᱚ ᱦᱩᱭᱩᱜ ᱠᱟᱱᱟ ᱚᱠᱴᱳᱵᱚᱨ ᱪᱟᱸᱫᱳ ᱨᱮᱱᱟᱜ 4 ᱛᱟᱹᱨᱤᱠᱷ ᱨᱮ ᱚᱰᱚᱠ ᱞᱮᱱᱟ ᱰᱤᱯᱟᱨᱴᱢᱮᱱᱴ ᱚᱯᱷ ᱥᱠᱩᱞ ᱮᱰᱩᱠᱮᱥᱚᱱ ᱡᱮ ᱱᱮᱠᱩᱲᱥᱤᱱᱤ ᱦᱟᱭ ᱥᱠᱩᱞ ᱥᱟᱱᱛᱟᱞᱤ ᱢᱤᱰᱤᱭᱟᱢ ᱜᱮ ᱱᱚᱣᱟ ᱫᱚ ᱦᱟᱭᱟᱨ ᱥᱮᱠᱮᱱᱰᱟᱨᱤ ᱞᱮᱠᱟᱛᱮ ᱚᱱᱩᱢᱳᱫᱚᱱᱮ ᱧᱟᱢ ᱢᱟ᱾ ᱚᱱᱟ ᱠᱟᱛᱷᱟ ᱫᱚ ᱥᱩᱯᱟᱨᱤᱥ ᱠᱟᱛᱮ ᱵᱷᱮᱡᱟ ᱞᱮᱫᱟᱭ ᱩᱪᱪᱚ ᱢᱟᱫᱽᱫᱷᱚᱢᱤᱠ ᱥᱤᱠᱠᱷᱟ ᱥᱚᱝᱥᱚᱫ ᱨᱮ᱾ ᱟᱫᱚ ᱩᱪᱪᱚ ᱢᱟᱫᱽᱫᱷᱚᱢᱤᱠ ᱥᱤᱠᱠᱷᱟ ᱥᱚᱝᱥᱚᱫ ᱨᱮ ᱥᱟᱵᱡᱮᱠᱴ ᱥᱮ ᱯᱟᱛᱷᱟᱢ ᱡᱟᱦᱟᱸ ᱠᱚ ᱯᱟᱲᱦᱟᱣ ᱦᱩᱭᱩᱜ ᱫᱚ ᱦᱟᱸᱜ, ᱚᱱᱮ ᱚᱱᱟ ᱥᱟᱵᱡᱮᱠᱴᱟᱜ ᱯᱟᱨᱢᱤᱥᱚᱱ ᱮᱢᱚᱜ ᱠᱷᱮᱛᱨᱮ ᱠᱤᱪᱷᱩ ᱥᱚᱨᱠᱟᱨᱟᱜ ᱜᱟᱭᱤᱰᱞᱟᱭᱤᱱ ᱢᱮᱱᱟᱜᱼᱟ᱾ ᱚᱱᱟ ᱜᱟᱭᱤᱰᱞᱟᱭᱤᱱ ᱫᱚ ᱦᱩᱭᱩᱜ ᱠᱟᱱᱟ ᱯᱟᱨᱢᱟᱱᱮᱱᱴ ᱴᱤᱪᱟᱨ ᱫᱚᱨᱠᱟᱨ ᱥᱟᱵᱡᱮᱠᱴ ᱯᱤᱪᱷᱩ᱾ ᱛᱚ first language Santali, second language English. ᱟᱫᱚ ᱱᱚᱜᱼᱚ ᱱᱚᱣᱟ ᱥᱮᱠᱮᱱᱰ ᱞᱮᱝᱜᱩᱭᱮᱡᱽ ᱥᱟᱵᱡᱮᱠᱴ ᱨᱤᱱᱤᱡ ᱴᱤᱪᱟᱨ ᱫᱚ ᱟᱥᱲᱟ ᱨᱮᱫᱚ ᱯᱟᱨᱢᱟᱱᱮᱱᱴ ᱴᱤᱪᱟᱨ ᱫᱚ ᱵᱟᱹᱱᱩᱜ ᱟᱠᱟᱫᱮᱭᱟ᱾ ᱵᱟᱫᱽᱫᱷᱚ ᱯᱟᱸᱡᱟ ᱵᱟᱲᱟ ᱠᱟᱛᱮ ᱟᱹᱨᱤ ᱞᱮᱠᱟᱛᱮ ᱨᱤᱴᱟᱭᱟᱨᱰ ᱴᱤᱪᱟᱨ ᱢᱤᱫ ᱦᱚᱲ ᱟᱹᱜᱩ ᱦᱩᱭᱮᱱᱟ᱾ ᱩᱱᱤᱭᱟᱜ ᱠᱟᱜᱚᱡᱽ ᱯᱚᱛᱨᱚ ᱟᱹᱜᱩ ᱠᱟᱛᱮᱫ ᱜᱮ ᱯᱳᱭᱞᱳ ᱩᱛᱛᱚᱨ ᱯᱚᱪᱷᱤᱢ ᱢᱮᱫᱤᱱᱯᱩᱨ ᱡᱮᱞᱟ ᱨᱮᱱᱟᱜ separated affiliated Santali medium higher secondary school ᱦᱚᱞᱟᱱᱚᱜ ᱯᱩᱨᱱᱟᱝᱜᱚ ᱚᱱᱩᱢᱳᱫᱚᱱ ᱫᱚ ᱧᱟᱢ ᱟᱠᱟᱱᱟ᱾ ᱟᱪᱪᱷᱟ, ᱱᱤᱛᱚᱜ ᱫᱷᱟᱹᱨᱤᱡ ᱛᱮ 11 ᱪᱟᱱᱟᱪ ᱨᱮ ᱛᱤᱱᱟᱹᱜ ᱜᱟᱱ ᱯᱟᱹᱴᱷᱩᱣᱟᱹ ᱠᱚᱠᱚ ᱮᱰᱢᱤᱥᱚᱱ ᱟᱠᱟᱱᱟ? ᱱᱤᱛ ᱫᱷᱟᱹᱵᱤᱡ ᱛᱮᱫᱚ 11 ᱪᱟᱱᱟᱪ ᱨᱮ ᱯᱟᱹᱴᱷᱩᱣᱟᱹ ᱫᱚ 11 ᱜᱚᱴᱟᱝ ᱯᱟᱹᱴᱷᱩᱣᱟᱹ ᱜᱮᱠᱚ ᱮᱰᱢᱤᱴ ᱟᱠᱟᱱᱟ᱾ ᱟᱨ 11 ᱪᱟᱱᱟᱪ ᱨᱮ ᱮᱰᱢᱤᱥᱚᱱ ᱥᱮ ᱵᱷᱚᱨᱛᱤ ᱞᱟᱹᱜᱤᱫ ᱛᱮ ᱚᱠᱟ ᱚᱠᱟ ᱥᱟᱵᱡᱮᱠᱴ ᱠᱚ ᱦᱮᱡ ᱟᱠᱟᱱᱟ? 11 ᱪᱟᱱᱟᱪ ᱨᱮ ᱵᱷᱚᱨᱛᱤ ᱞᱟᱹᱜᱤᱫ ᱥᱟᱵᱡᱮᱠᱴ ᱥᱮ ᱯᱟᱛᱷᱟᱢ ᱫᱚ ᱦᱩᱭᱩᱜ ᱠᱟᱱᱟ, ᱯᱩᱭᱞᱩ ᱞᱮᱝᱜᱩᱭᱮᱡᱽ ᱢᱟ ᱥᱟᱱᱛᱟᱞᱤ ᱠᱟᱱ ᱜᱮᱭᱟ, ᱥᱟᱱᱛᱟᱞᱤ ᱢᱤᱰᱤᱭᱟᱢ ᱥᱠᱩᱞ᱾ ᱫᱚᱥᱟᱨ ᱢᱟ ᱤᱝᱨᱮᱡᱤ ᱠᱟᱱᱟ, ᱫᱚᱥᱟᱨ ᱥᱮᱠᱮᱱᱰ ᱞᱮᱝᱜᱩᱭᱮᱡᱽ᱾ ᱟᱨ ᱛᱮᱥᱟᱨ ᱫᱚ ᱦᱩᱭᱩᱜ ᱠᱟᱱᱟ ᱱᱚᱰᱮ ᱫᱚ ᱱᱟᱜᱟᱢ ᱥᱮ ᱦᱤᱥᱴᱨᱤ᱾ ᱤᱱᱟᱹ ᱛᱟᱭᱚᱢ ᱫᱚ ᱦᱩᱭᱩᱜ ᱠᱟᱱᱟ ᱮᱱᱵᱷᱟᱭᱨᱚᱱᱢᱮᱱᱴᱟᱞ ᱥᱴᱟᱰᱤᱡᱽ ᱥᱮ ᱯᱚᱨᱤᱵᱮᱥ ᱵᱤᱫᱽᱫᱟ, ᱤᱱᱟᱹ ᱛᱟᱭᱚᱢ ᱫᱚ ᱦᱩᱭᱩᱜ ᱠᱟᱱᱟ ᱮᱰᱩᱠᱮᱥᱚᱱ ᱥᱮ ᱥᱤᱠᱠᱷᱟ ᱵᱤᱜᱽᱜᱟᱱ, ᱟᱨ ᱚᱱᱟ ᱥᱟᱞᱟᱜ ᱛᱮ ᱟᱨ ᱢᱤᱫᱴᱟᱝ ᱞᱮᱝᱜᱩᱭᱮᱡᱽ, ᱚᱱᱟ ᱫᱚ ᱦᱩᱭᱩᱜ ᱠᱟᱱᱟ ᱵᱟᱝᱞᱟ᱾ ᱢᱳᱴ ᱛᱩᱨᱩᱭ ᱜᱚᱴᱟᱝ᱾ ᱟᱪᱪᱷᱟ, ᱱᱚᱣᱟ ᱠᱚ ᱡᱟᱦᱟᱸ ᱱᱤᱛᱚᱜ ᱥᱟᱵᱡᱮᱠᱴ ᱠᱚ ᱦᱮᱡ ᱟᱠᱟᱱᱟ, ᱱᱚᱣᱟ ᱠᱚᱨᱮᱱ ᱜᱚᱢᱠᱮ ᱠᱚᱫᱚ ᱢᱮᱱᱟᱜ ᱠᱚᱣᱟ ᱡᱚᱛᱚ ᱜᱮ? ᱦᱮᱸ, ᱤᱝᱨᱮᱡᱤ ᱨᱤᱱ ᱴᱤᱪᱟᱨ ᱫᱚ ᱵᱟᱭ ᱛᱟᱦᱮᱸ ᱠᱟᱱᱟ, ᱩᱱᱤ ᱜᱮ ᱠᱟᱜᱚᱡᱽ ᱯᱚᱛᱨᱚ ᱜᱮ ᱥᱚᱝᱜᱨᱚᱦᱚ ᱦᱩᱭ ᱠᱟᱱᱟ ᱮᱵᱚᱝ ᱩᱱᱤ ᱦᱚᱸ ᱱᱚᱣᱟ ᱥᱠᱩᱞ ᱨᱮ ᱦᱮᱡ ᱠᱟᱛᱮ ᱯᱟᱲᱦᱟᱣ ᱠᱚᱣᱟᱭ, ᱠᱟᱛᱷᱟ ᱩᱱᱤ ᱥᱟᱞᱟᱜ ᱨᱚᱯᱚᱲ ᱜᱚᱴᱟ ᱦᱩᱭ ᱠᱟᱱᱟ᱾ ᱟᱨ ᱵᱟᱹᱠᱤ ᱢᱚᱬᱮ ᱜᱚᱴᱟᱝ ᱥᱟᱵᱡᱮᱠᱴ ᱨᱤᱱ ᱴᱤᱪᱟᱨ ᱫᱚ ᱱᱚᱰᱮ ᱫᱚ ᱢᱮᱱᱟᱜ ᱠᱚᱣᱟ᱾ ᱟᱪᱪᱷᱟ᱾ ᱜᱚᱢᱠᱮ, ᱟᱹᱵᱤᱱᱟᱜ ᱩᱯᱨᱩᱢ? ᱤᱧ ᱫᱚ ᱵᱷᱚᱫᱨᱚ ᱦᱮᱢᱵᱨᱚᱢ, ᱱᱮᱠᱩᱲᱥᱤᱱᱤ ᱦᱟᱭ ᱥᱠᱩᱞ ᱥᱟᱱᱛᱟᱞᱤ ᱢᱤᱰᱤᱭᱟᱢ ᱱᱚᱣᱟ ᱟᱥᱲᱟ ᱨᱤᱱᱤᱡ ᱟᱸᱜᱤᱵᱷᱟᱹᱨᱤᱭᱟᱹ ᱢᱟᱪᱮᱫ᱾ ᱴᱷᱤᱠ ᱜᱮᱭᱟ ᱜᱚᱢᱠᱮ, ᱡᱚᱦᱟᱨ ᱜᱮ᱾ ᱡᱚᱦᱟᱨ᱾ ᱟᱪᱪᱷᱟ ᱵᱟᱹᱵᱩ, ᱛᱮᱦᱮᱧ ᱟᱢ ᱱᱚᱣᱟ ᱱᱮᱠᱩᱲᱥᱤᱱᱤ ᱥᱟᱱᱛᱟᱞᱤ ᱢᱤᱰᱤᱭᱟᱢ ᱦᱟᱭ ᱥᱠᱩᱞ ᱨᱮᱢ ᱦᱮᱡ ᱟᱠᱟᱱᱟ, ᱟᱢ ᱫᱚ ᱵᱷᱚᱨᱛᱤᱜ ᱮᱢ ᱦᱮᱡ ᱟᱠᱟᱱᱟ? ᱦᱳᱭ᱾ ᱚᱠᱟ ᱪᱟᱱᱟᱪ ᱨᱮᱢ ᱵᱷᱚᱨᱛᱤᱜ ᱠᱟᱱᱟ? 11 ᱪᱟᱱᱟᱪ ᱨᱮ᱾ 11 ᱪᱟᱱᱟᱪ ᱨᱮ? ᱦᱳᱭ᱾ ᱟᱪᱪᱷᱟ, ᱟᱨ ᱟᱭᱳ ᱟᱲᱟᱝ ᱛᱮ ᱯᱟᱲᱦᱟᱣ ᱠᱟᱛᱮ ᱛᱤᱱᱟᱹᱜ ᱨᱟᱹᱥᱠᱟᱹᱢ ᱵᱩᱡᱷᱟᱹᱣ ᱮᱫᱟ ᱥᱮ ᱵᱟᱝᱟ? ᱨᱟᱹᱥᱠᱟᱹ ᱫᱚᱧ ᱵᱩᱡᱷᱟᱹᱣᱮᱫ ᱜᱮᱭᱟ, ᱪᱮᱫᱟᱜ ᱥᱮ ᱟᱵᱚ ᱟᱭᱳ ᱟᱲᱟᱝ ᱛᱮ ᱯᱟᱲᱦᱟᱣ ᱞᱮᱱᱠᱷᱟᱱ ᱡᱟᱦᱟᱱᱟᱜ ᱵᱩᱡᱷᱟᱹᱣ ᱮᱴᱠᱮᱴᱚᱬᱮ ᱠᱚ ᱥᱚᱞᱦᱮ ᱛᱮ ᱦᱩᱭᱩᱜ ᱠᱟᱱᱟ᱾ ᱟᱪᱪᱷᱟ᱾ ᱚᱱᱟᱛᱮ ᱨᱟᱹᱥᱠᱟᱹ ᱫᱚ ᱵᱩᱡᱷᱟᱹᱜ ᱠᱟᱱ ᱜᱮᱭᱟ᱾ ᱟᱨ ᱪᱮᱛᱟᱱ ᱥᱮᱫ ᱱᱚᱝᱠᱟ ᱜᱮ ᱟᱨᱦᱚᱸᱢ ᱯᱟᱲᱦᱟᱣ ᱤᱫᱤᱜᱼᱟ ᱛᱚ? ᱦᱳᱭ, ᱚᱱᱟᱜᱮ ᱤᱧᱟᱹᱜ ᱠᱩᱠᱢᱩ ᱢᱮᱱᱟᱜ ᱟᱠᱟᱫ, ᱪᱮᱛᱟᱱ ᱥᱮᱫ ᱯᱟᱲᱦᱟᱣ ᱪᱟᱞᱟᱣ ᱞᱟᱹᱜᱤᱫ᱾ ᱟᱭᱳ ᱟᱲᱟᱝ ᱛᱮ ᱯᱟᱲᱦᱟᱣ ᱠᱟᱛᱮ ᱟᱢ ᱪᱮᱫ ᱮᱢ ᱪᱤᱠᱟᱹᱭᱟ ᱥᱮ ᱪᱮᱫ ᱮᱢ ᱵᱮᱱᱟᱜᱼᱟ ᱟᱢ ᱪᱤᱱᱛᱟᱹ ᱩᱭᱦᱟᱹᱨ ᱵᱷᱟᱵᱽᱱᱟ ᱟᱠᱟᱫᱟ? ᱠᱩᱠᱢᱩ ᱟᱠᱟᱫᱟᱹᱧ ᱡᱮ ᱢᱟᱪᱮᱫ ᱵᱮᱱᱟᱣ ᱨᱮᱱᱟᱜ᱾ ᱟᱪᱪᱷᱟ, ᱢᱟᱪᱮᱫ ᱮᱢ ᱵᱮᱱᱟᱜᱼᱟ ᱟᱭᱳ ᱟᱲᱟᱝ ᱛᱮ ᱚᱞ ᱠᱟᱛᱮ, ᱟᱹᱰᱤ ᱱᱟᱯᱟᱭ ᱠᱟᱛᱷᱟ ᱠᱟᱱᱟ᱾ ᱵᱟᱹᱵᱩ, ᱟᱢᱟᱜ ᱧᱩᱛᱩᱢ ᱫᱚ? ᱞᱚᱠᱠᱷᱤᱨᱟᱢ ᱢᱩᱨᱢᱩ᱾ ᱟᱹᱛᱩ ᱚᱲᱟᱜ ᱫᱚ? ᱠᱷᱚᱴᱱᱚᱜᱚᱨ᱾ ᱟᱪᱪᱷᱟ ᱢᱟᱹᱭ, ᱛᱮᱦᱮᱧ ᱫᱚ ᱟᱢ ᱱᱮᱠᱩᱲᱥᱤᱱᱤ ᱥᱟᱱᱛᱟᱞᱤ ᱢᱤᱰᱤᱭᱟᱢ ᱦᱟᱭ ᱥᱠᱩᱞ ᱨᱮ ᱮᱰᱢᱤᱥᱚᱱ ᱮᱢ ᱦᱮᱡ ᱟᱠᱟᱱᱟ? ᱦᱳᱭ᱾ ᱚᱠᱟ ᱪᱟᱱᱟᱪ ᱨᱮᱢ ᱮᱰᱢᱤᱥᱚᱱᱚᱜ ᱠᱟᱱᱟ? 11 ᱪᱟᱱᱟᱪ ᱨᱮ᱾ 11 ᱪᱟᱱᱟᱪ ᱨᱮ᱾ ᱟᱪᱪᱷᱟ, ᱥᱮᱠᱮᱱᱰᱟᱨᱤ ᱥᱮ ᱢᱟᱫᱽᱫᱷᱚᱢᱤᱠ ᱵᱤᱱᱤᱰ ᱫᱚ ᱱᱚᱣᱟ ᱥᱠᱩᱞ ᱠᱷᱚᱱ ᱜᱮᱢ ᱮᱢ ᱟᱠᱟᱫᱟ? ᱦᱳᱭ᱾ ᱟᱪᱪᱷᱟ, ᱟᱨ ᱛᱮᱦᱮᱧ ᱱᱚᱜᱼᱚᱭ 11 ᱪᱟᱱᱟᱪ ᱨᱮᱢ ᱮᱰᱢᱤᱥᱚᱱᱚᱜ ᱠᱟᱱᱟ ᱱᱚᱣᱟ ᱟᱭᱳ ᱟᱲᱟᱝ ᱛᱮ, ᱟᱭᱳ ᱟᱲᱟᱝ ᱛᱮ ᱚᱞᱚᱜ ᱯᱟᱲᱦᱟᱣ ᱠᱟᱛᱮ ᱛᱤᱱᱟᱹᱜ ᱜᱟᱱ ᱨᱟᱹᱥᱠᱟᱹᱢ ᱟᱴᱠᱟᱨ ᱮᱫᱟ ᱥᱮ ᱵᱟᱝ? ᱟᱹᱰᱤ ᱜᱟᱱ ᱨᱟᱹᱥᱠᱟᱹᱧ ᱟᱴᱠᱟᱨᱮᱜᱼᱟ, ᱪᱮᱫᱟᱜ ᱥᱮ ᱟᱭᱳ ᱟᱲᱟᱝ ᱛᱮ ᱚᱞ ᱯᱟᱲᱦᱟᱣ ᱞᱮᱱᱠᱷᱟᱱ ᱡᱟᱦᱟᱱᱟᱜ ᱵᱩᱡᱷᱟᱹᱣ ᱛᱮ ᱵᱟᱝ ᱮᱴᱠᱮᱴᱚᱬᱮᱜᱼᱟ, ᱟᱹᱰᱤ ᱥᱚᱞᱦᱮ ᱛᱮᱜᱮ ᱵᱩᱡᱷᱟᱹᱣ ᱜᱚᱫᱚᱜ ᱠᱟᱱᱟ᱾ ᱟᱪᱪᱷᱟ, ᱟᱪᱪᱷᱟ᱾ ᱟᱨ ᱱᱚᱜᱼᱚᱭ ᱟᱭᱳ ᱟᱲᱟᱝ ᱛᱮᱢ ᱚᱞᱚᱜ ᱯᱟᱲᱦᱟᱜ ᱠᱟᱱᱟ, ᱛᱟᱭᱚᱢ ᱦᱟᱯᱮᱱ ᱫᱟᱨᱟᱢ ᱪᱮᱫ ᱮᱢ ᱵᱮᱱᱟᱜᱼᱟ ᱚᱱᱠᱟᱢ ᱠᱩᱠᱢᱩ ᱟᱠᱟᱫᱟ? ᱤᱧᱟᱹᱜ ᱠᱩᱠᱢᱩ ᱫᱚ ᱢᱤᱫᱴᱟᱝ ᱢᱟᱪᱮᱛᱟᱹᱱᱤᱧ ᱵᱮᱱᱟᱜᱼᱟ᱾ ᱢᱟᱪᱮᱛᱟᱹᱱᱤᱢ ᱵᱮᱱᱟᱜᱼᱟ᱾ ᱴᱷᱤᱠ ᱜᱮᱭᱟ ᱢᱟᱹᱭ, ᱟᱢᱟᱜ ᱧᱩᱛᱩᱢ ᱫᱚ? ᱯᱤᱭᱟᱞᱤ ᱢᱟᱱᱰᱤ᱾ ᱟᱹᱛᱩ ᱚᱲᱟᱜ ᱫᱚ? ᱦᱚᱞᱫᱤᱭᱟ᱾ 9 ᱱᱚᱵᱷᱮᱢᱵᱚᱨ 2021 ᱢᱟᱹᱦᱤᱛ ᱦᱤᱞᱳᱜ ᱯᱚᱥᱪᱤᱢ ᱵᱚᱝᱜᱚ ᱯᱚᱱᱚᱛ ᱨᱮᱱ ᱢᱩᱠᱷᱭᱚᱢᱚᱱᱛᱨᱤ ᱢᱚᱢᱚᱛᱟ ᱵᱚᱱᱫᱳᱯᱟᱫᱽᱫᱷᱟᱭ ᱫᱮᱣᱪᱟ ᱯᱟᱪᱟᱢᱤ ᱠᱚᱭᱞᱟ ᱠᱷᱟᱹᱫᱽ ᱨᱮᱱᱟᱜ ᱜᱷᱳᱥᱚᱱᱟ ᱟᱠᱟᱫᱟᱭ᱾ ᱟᱹᱰᱤ ᱫᱤᱱ ᱠᱷᱚᱱ ᱜᱮ ᱫᱮᱣᱪᱟ ᱯᱟᱪᱟᱢᱤ ᱠᱚᱭᱞᱟ ᱠᱷᱟᱹᱫᱽ ᱨᱮᱱᱟᱜ ᱠᱟᱛᱷᱟ ᱠᱚ ᱦᱩᱭ ᱦᱤᱡᱩᱜ ᱠᱟᱱᱟ᱾ ᱚᱠᱟ ᱦᱤᱞᱳᱜ ᱠᱷᱚᱱ ᱠᱚᱭᱞᱟ ᱠᱷᱟᱹᱫᱽ ᱨᱮᱱᱟᱜ ᱠᱟᱛᱷᱟ ᱨᱟᱠᱟᱵ ᱦᱮᱡ ᱟᱠᱟᱱᱟ, ᱩᱱ ᱠᱷᱚᱱ ᱜᱮ ᱚᱱᱟ ᱮᱞᱟᱠᱟ ᱨᱮᱱ ᱦᱚᱲ ᱦᱩᱞᱥᱟᱹᱭ ᱨᱮᱱᱟᱜ ᱠᱟᱛᱷᱟ ᱠᱚ ᱨᱚᱲ ᱟᱹᱜᱩ ᱟᱠᱟᱫᱟ᱾ ᱡᱚᱢᱤ ᱮᱢᱚᱜ ᱵᱟᱝ ᱠᱚ ᱨᱮᱵᱮᱱ ᱠᱟᱱᱟ, 1 ᱤᱧᱪᱤ ᱡᱟᱭᱜᱟ ᱵᱟᱝ ᱠᱚ ᱟᱲᱟᱜᱟ ᱢᱮᱱᱛᱮ ᱠᱚ ᱞᱟᱹᱭ ᱟᱹᱜᱩ ᱟᱠᱟᱫᱟ᱾ ᱱᱤᱛ ᱜᱷᱳᱥᱚᱱᱟ ᱟᱠᱟᱫ ᱛᱟᱭᱚᱢ ᱫᱮᱣᱟᱱᱜᱚᱸᱡᱽ ᱟᱛᱳ ᱨᱮᱱ ᱥᱟᱱᱛᱟᱞ ᱠᱚ ᱪᱮᱫ ᱠᱚ ᱢᱮᱱ ᱮᱫᱟ? ᱱᱚᱰᱮᱱ ᱠᱚ ᱵᱟᱹᱥᱤ ᱦᱤᱥᱟᱹᱵ ᱛᱤᱧ ᱢᱮᱱ, ᱵᱚᱞᱮ ᱤᱧᱟᱹᱜ ᱢᱤᱫᱴᱮᱡ ᱠᱟᱛᱷᱟ ᱜᱮ ᱢᱮᱱ ᱨᱮᱭᱟᱜ, ᱱᱚᱰᱮ ᱠᱚᱭᱞᱟ ᱟᱞᱮ ᱵᱟᱞᱮ ᱠᱷᱚᱡᱚᱜ ᱠᱟᱱᱟ᱾ ᱱᱚᱰᱮ ᱠᱚᱭᱞᱟ ᱦᱩᱭ ᱞᱮᱱᱠᱷᱟᱱ ᱱᱚᱰᱮᱱ ᱠᱚ ᱦᱚᱲ ᱪᱮᱫ ᱠᱚ ᱪᱤᱠᱟᱹᱭᱟ? ᱱᱚᱰᱮ ᱡᱮ ᱟᱞᱮ ᱩᱱᱟᱹᱜ ᱫᱤᱱ ᱫᱷᱚᱨᱮ ᱡᱮ ᱵᱨᱤᱴᱤᱥ ᱟᱢᱚᱞ ᱫᱷᱚᱨᱛᱮ ᱜᱮᱞᱮ ᱢᱟᱱᱮ ᱡᱩᱜᱽ ᱡᱩᱜᱟᱱᱛᱚᱨ ᱫᱷᱚᱨᱮ ᱱᱚᱰᱮ ᱟᱞᱮ ᱞᱮ ᱵᱚᱥᱚᱵᱟᱥᱚᱜ ᱠᱟᱱᱟ᱾ ᱟᱞᱮ ᱱᱚᱰᱮ ᱠᱷᱚᱱᱟᱜ ᱥᱚᱨᱠᱟᱨ ᱟᱞᱮ ᱚᱠᱟᱨᱮ ᱤᱫᱤ ᱞᱮᱭᱟ ᱟᱨ ᱚᱱᱟ ᱡᱟᱭᱜᱟ ᱞᱮ ᱥᱩᱭᱴᱮᱵᱚᱞᱚᱜ ᱥᱮ ᱵᱟᱝ, ᱚᱱᱟᱛᱮ ᱪᱤᱱᱛᱟᱹ ᱵᱷᱟᱵᱽᱱᱟ ᱦᱩᱭᱩᱜᱼᱟ᱾ ᱚᱱᱟᱛᱮ ᱟᱞᱮ ᱞᱮ ᱱᱚᱰᱮ ᱞᱮ ᱡᱩᱢᱤᱫ ᱠᱟᱱᱟ, ᱟᱞᱮ ᱱᱚᱰᱮ ᱠᱚᱭᱞᱟ ᱜᱮ ᱵᱟᱞᱮ ᱠᱷᱚᱡᱚᱜ ᱠᱟᱱᱟ᱾ ᱯᱮᱠᱮᱡᱽ ᱮ ᱜᱷᱳᱥᱚᱱᱟ ᱟᱠᱟᱫᱟ, ᱱᱚᱣᱟ ᱤᱫᱤ ᱠᱟᱛᱮ ᱪᱮᱫ ᱯᱮ ᱦᱩᱫᱤᱥᱚᱜ ᱠᱟᱱᱟ? ᱦᱮᱸ, ᱯᱮᱠᱮᱡᱽ ᱡᱟᱦᱟᱸ ᱠᱚᱨᱮ ᱠᱚᱭᱞᱟ ᱦᱩᱭ ᱵᱟᱲᱟ ᱟᱠᱟᱱᱟ, ᱚᱱᱟ ᱠᱚᱨᱮ ᱦᱚᱲ ᱥᱮᱨᱮᱱᱟᱜ ᱯᱮᱠᱮᱡᱽ ᱠᱚ ᱧᱟᱢ ᱵᱟᱲᱟ ᱟᱠᱟᱫᱟ᱾ ᱮᱠᱮᱱ ᱱᱚᱣᱟ ᱜᱮ ᱵᱷᱟᱶᱛᱟ ᱠᱟᱛᱷᱟ ᱠᱟᱱᱟ᱾ ᱡᱟᱦᱟᱸ ᱠᱚᱨᱮ ᱡᱮ ᱠᱚᱭᱞᱟ ᱦᱩᱭ ᱠᱟᱱᱟ, ᱚᱱᱟ ᱠᱚᱨᱮ ᱦᱚᱲ ᱚᱵᱚᱥᱛᱟ ᱨᱮᱞ ᱞᱟᱭᱤᱱ ᱫᱷᱟᱨᱮ, PW ᱰᱟᱦᱟᱨ ᱫᱷᱟᱨᱮ ᱠᱚ ᱵᱚᱥᱚᱵᱟᱥᱚᱜ ᱠᱟᱱᱟ᱾ ᱡᱩᱫᱤ ᱮᱠᱟᱱᱛᱚ ᱡᱩᱫᱤ ᱯᱮᱠᱮᱡᱽ ᱨᱮᱭᱟᱜ ᱠᱟᱛᱷᱟ ᱨᱟᱠᱟᱵ ᱠᱷᱟᱡ, ᱛᱟᱦᱚᱞᱮ ᱩᱱᱠᱩ ᱛᱚ ᱥᱚᱨᱠᱟᱨ ᱥᱮ ᱟᱨ ᱢᱤᱫᱴᱮᱱ ᱡᱮ ᱵᱤᱞ ᱵᱮᱱᱟᱣ ᱠᱟᱛᱮ ᱩᱱᱠᱩ ᱯᱮᱠᱮᱡᱽ ᱮ ᱮᱢ ᱫᱟᱲᱮ ᱠᱚᱣᱟ, ᱚᱱᱟᱭ ᱠᱚᱨᱟᱣ ᱦᱚᱪᱚᱣᱟ ᱞᱟᱦᱟᱨᱮ, ᱛᱟᱨᱯᱚᱨ ᱟᱞᱮ ᱚᱸᱰᱮ ᱠᱟᱛᱷᱟ ᱯᱮᱠᱮᱡᱽ ᱨᱮᱭᱟᱜ ᱨᱟᱠᱟᱵᱟ᱾ ᱱᱚᱣᱟ ᱠᱚᱫᱚ ᱮᱠᱮᱱ ᱵᱚᱞᱮ ᱯᱷᱚᱞᱥ ᱠᱟᱛᱷᱟ ᱠᱟᱱᱟ, ᱱᱚᱣᱟ ᱨᱮ ᱠᱳᱱᱳ ᱡᱩᱠᱛᱤᱠᱚᱛᱟ ᱵᱟᱹᱱᱩᱜᱼᱟ᱾ ᱡᱟᱦᱟᱸᱭ ᱠᱚᱣᱟᱜ ᱡᱚᱢᱤ ᱱᱚᱰᱮ ᱠᱚ ᱟᱫ ᱮᱫ ᱠᱟᱱᱟ ᱱᱟᱦᱟᱜ, ᱱᱩᱠᱩ ᱞᱟᱹᱜᱤᱫ ᱛᱮ ᱠᱚᱱᱥᱴᱮᱵᱚᱞ ᱪᱟᱹᱠᱨᱤ ᱠᱚ ᱧᱟᱢᱟ, ᱱᱚᱣᱟ ᱤᱫᱤ ᱠᱟᱛᱮ ᱟᱢ ᱪᱮᱫ ᱮᱢ ᱞᱟᱹᱭᱟ? ᱟᱥᱚᱞ ᱠᱟᱛᱷᱟ ᱦᱩᱭᱩᱜ ᱠᱟᱱᱟ ᱡᱮ ᱪᱟᱹᱠᱨᱤ ᱢᱟᱱᱮ ᱟᱵᱚ ᱦᱚᱲ ᱦᱚᱯᱚᱱ ᱚᱱᱠᱟ ᱡᱮ ᱡᱟᱦᱟᱸᱭ ᱪᱟᱹᱠᱨᱤ ᱨᱮᱭᱟᱜ ᱯᱨᱚᱥᱱᱚ ᱜᱮ ᱛᱚ ᱵᱟᱹᱱᱩᱜᱼᱟ᱾ ᱢᱮᱱ ᱠᱟᱛᱷᱟ ᱦᱩᱭᱩᱜ ᱠᱟᱱᱟ ᱡᱮ ᱟᱵᱚ ᱥᱚᱛᱚᱠᱚᱨᱟ ᱡᱩᱫᱤ ᱵᱟᱨ ᱦᱚᱲ ᱤᱭᱟᱹ ᱯᱟᱸᱪ ᱥᱟᱛ ᱡᱚᱱᱟ ᱪᱟᱹᱠᱨᱤ ᱮᱢᱟ ᱠᱚᱣᱟ, 5 ᱡᱩᱠᱛᱚ 2, ᱥᱟᱛ ᱡᱚᱱᱟ ᱪᱟᱹᱠᱨᱤ ᱮᱢᱟ ᱠᱚᱣᱟ, ᱛᱟᱦᱚᱞᱮ ᱩᱱᱟᱹᱜ ᱦᱚᱲᱟᱜ ᱡᱮ ᱡᱩᱢᱤ ᱦᱟᱥᱟ ᱦᱟᱛᱟᱣ ᱠᱟᱛᱮ ᱡᱚᱛᱚ ᱦᱚᱲ ᱜᱮ ᱪᱟᱹᱠᱨᱤ ᱮᱢ ᱫᱟᱲᱮ ᱠᱚᱣᱟ? ᱡᱮ ᱥᱚᱝᱵᱤᱫᱷᱟᱱ ᱨᱮ ᱡᱟᱦᱟᱸ ᱨᱩᱞᱥ ᱥᱮ ᱥᱤᱥᱴᱮᱢ ᱵᱮᱱᱟᱣ ᱦᱩᱭ ᱠᱟᱱᱟ, ᱚᱱᱟ ᱨᱩᱞᱥ ᱠᱤ ᱟᱡ ᱮ ᱯᱟᱞᱴᱟᱣᱟ, ᱡᱚᱛᱚ ᱦᱚᱲ ᱪᱟᱹᱠᱨᱤ ᱮᱢ ᱫᱟᱲᱮ ᱠᱚᱣᱟ? ᱛᱤᱥ ᱦᱚᱸ ᱵᱟᱝ ᱠᱟᱱᱟ᱾ ᱱᱚᱣᱟ ᱮᱠᱮᱱ ᱯᱷᱟᱞᱛᱩ ᱠᱟᱛᱷᱟ ᱠᱟᱱᱟ᱾ ᱤᱧ ᱱᱚᱣᱟ ᱵᱟᱹᱧ ᱵᱤᱥᱣᱟᱥᱚᱜ ᱠᱟᱱᱟ᱾ ᱱᱤᱛᱚᱜ ᱟᱯᱮ ᱪᱮᱫ ᱯᱮ ᱪᱤᱠᱟ ᱞᱟᱹᱜᱤᱫᱚᱜ ᱠᱟᱱᱟ? ᱟᱞᱮ ᱢᱮᱱ ᱠᱟᱛᱷᱟ ᱠᱟᱱᱟ, ᱟᱞᱮ ᱱᱚᱰᱮ ᱠᱚᱭᱞᱟ ᱜᱮ ᱵᱟᱞᱮ ᱠᱷᱚᱡᱚᱜ ᱠᱟᱱᱟ᱾ ᱠᱚᱭᱞᱟ ᱦᱩᱭ ᱞᱮᱱᱠᱷᱟᱱ ᱱᱚᱰᱮ ᱡᱮ ᱩᱱᱟᱹᱜ ᱦᱚᱲᱟᱜ ᱵᱚᱥᱚᱵᱟᱥ, ᱪᱟᱥ ᱡᱚᱢᱤ ᱦᱮᱱᱟᱜᱼᱟ, ᱛᱟᱨᱯᱚᱨ ᱱᱚᱜᱼᱚᱭ ᱡᱮ ᱱᱚᱰᱮ ᱟᱞᱮ ᱦᱟᱨᱟ ᱵᱩᱨᱩ, ᱜᱤᱫᱽᱨᱟᱹ ᱦᱚᱯᱚᱱ ᱠᱚ ᱦᱟᱨᱟ ᱵᱩᱨᱩᱜ ᱠᱟᱱᱟ ᱠᱚ, ᱱᱚᱰᱮ ᱟᱞᱮ ᱦᱟᱯᱲᱟᱢ ᱠᱚ ᱥᱚᱝ ᱥᱚᱢᱯᱚᱨᱠᱚ ᱦᱮᱱᱟᱜᱼᱟ᱾ ᱱᱚᱜᱼᱚᱭ ᱡᱮ ᱟᱵᱚ ᱫᱚ ᱱᱚᱜᱼᱚᱭ ᱡᱮ ᱦᱚᱲ ᱦᱚᱯᱚᱱ ᱜᱚᱡᱚᱜ ᱟᱵᱚᱱ, ᱚᱱᱟ ᱚᱛ ᱨᱮᱵᱚᱱ ᱛᱚᱯᱟᱜᱼᱟ, ᱱᱚᱣᱟ ᱦᱟᱥᱟ ᱨᱮ, ᱚᱱᱟ ᱵᱩᱠᱟᱹ ᱛᱚᱯᱟ ᱠᱚ ᱥᱮ ᱟᱨ ᱟᱭᱢᱟ ᱨᱚᱠᱚᱢ ᱵᱮᱯᱟᱨ ᱦᱮᱱᱟᱜᱼᱟ, ᱱᱚᱣᱟ ᱟᱵᱚᱣᱟᱜ ᱢᱟᱹᱲᱤ ᱯᱚᱴᱟ ᱠᱚ ᱦᱮᱱᱟᱜᱼᱟ, ᱱᱚᱣᱟ ᱟᱞᱮ ᱵᱟᱹᱜᱤ ᱠᱟᱛᱮ ᱪᱤᱠᱟ ᱟᱞᱮ ᱵᱟᱨᱦᱮ ᱞᱮ ᱪᱟᱞᱟᱜᱼᱟ? ᱟᱞᱮ ᱠᱤ ᱱᱚᱣᱟ ᱡᱟᱦᱮᱨ ᱛᱷᱟᱱ, ᱢᱟᱹᱡᱷᱤ ᱛᱷᱟᱱ ᱦᱮᱱᱟᱜᱼᱟ, ᱟᱞᱮ ᱱᱚᱣᱟ ᱤᱭᱟᱹ ᱠᱟᱛᱮ, ᱱᱚᱣᱟ ᱵᱚᱞᱮ ᱟᱞᱮ ᱱᱚᱰᱮ ᱠᱷᱚᱱᱟᱜ ᱜᱮ ᱡᱳᱨ ᱠᱟᱛᱮ ᱩᱱᱤ ᱞᱟᱜᱟ ᱨᱮᱭᱟᱜ ᱠᱩᱨᱩᱢᱩᱴᱩᱭᱮᱫᱟ, ᱚᱱᱟ ᱫᱚ ᱟᱞᱮ ᱛᱤᱥ ᱜᱮ ᱵᱟᱞᱮ ᱱᱚᱣᱟ ᱞᱮ ᱢᱟᱱᱟᱣ ᱵᱟᱛᱟᱣ ᱛᱟᱭᱟ᱾ ᱟᱢᱟᱜ ᱧᱩᱛᱩᱢ? ᱨᱚᱵᱤ ᱴᱩᱰᱩ᱾ ᱵᱷᱟᱨᱚᱛ ᱡᱟᱠᱟᱛ ᱧᱮᱞ ᱞᱮᱠᱷᱟᱱ ᱡᱟᱦᱟᱸ ᱠᱚᱨᱮ ᱠᱚᱭᱞᱟ ᱠᱷᱟᱹᱫ ᱦᱩᱭ ᱟᱠᱟᱱᱟ, ᱚᱱᱟ ᱥᱩᱨ ᱥᱩᱯᱩᱨ ᱠᱚᱨᱮ ᱟᱹᱫᱤᱵᱟᱹᱥᱤ ᱥᱟᱱᱛᱟᱞ ᱠᱚ ᱜᱤᱨᱟᱹᱵᱟᱥᱮ ᱧᱮᱞᱚᱜᱚᱜᱼᱟ᱾ ᱫᱮᱣᱪᱟ ᱯᱟᱪᱟᱢᱤ ᱢᱟᱲᱟᱝ ᱡᱟᱦᱟᱸ ᱨᱮᱜᱮ ᱠᱚᱭᱞᱟ ᱠᱷᱟᱹᱫ ᱦᱩᱭ ᱟᱠᱟᱱᱟ, ᱚᱱᱟ ᱠᱚᱨᱮᱱᱟᱜ ᱪᱤᱛᱟᱹᱨ ᱧᱮᱞ ᱟᱠᱟᱱᱟ, ᱡᱚᱛᱚ ᱠᱚ ᱮᱲᱮ ᱦᱚᱪᱚ ᱟᱠᱟᱱᱟ, ᱚᱠᱟ ᱠᱟᱛᱷᱟ ᱮᱢ ᱞᱮᱱ ᱚᱱᱟ ᱵᱟᱝ ᱯᱩᱨᱟᱹᱣ ᱟᱠᱟᱱᱟ᱾ ᱮᱸᱰᱮᱠᱷᱟᱱ ᱫᱮᱣᱪᱟ ᱯᱟᱪᱟᱢᱤ ᱨᱮ ᱚᱠᱟ ᱠᱚᱭᱞᱟ ᱠᱷᱟᱹᱫ ᱦᱩᱭ ᱞᱟᱹᱜᱤᱫᱚᱜ ᱠᱟᱱᱟ, ᱚᱸᱰᱮ ᱚᱱᱠᱟᱱ ᱜᱷᱚᱴᱚᱱᱟ ᱵᱟᱝ ᱦᱩᱭ ᱫᱟᱲᱮᱭᱟᱜᱼᱟ, ᱱᱚᱣᱟ ᱨᱮᱱᱟᱜ ᱫᱟᱹᱭᱵᱷᱟᱹᱨ ᱚᱠᱚᱭ ᱦᱟᱛᱟᱣᱟᱭ? ᱱᱚᱣᱟ ᱤᱫᱤ ᱠᱟᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱤᱨᱵᱷᱩᱢ ᱡᱮᱞᱟ ᱯᱟᱨᱜᱟᱱᱟ ᱜᱷᱟᱥᱤᱨᱟᱢ ᱦᱮᱢᱵᱨᱚᱢ ᱞᱟᱹᱭ ᱠᱮᱫᱟᱭ᱾ ᱦᱚᱞᱟ ᱡᱟᱦᱟᱸ ᱠᱚᱭᱞᱟ ᱠᱷᱟᱫᱟᱱ ᱤᱫᱤ ᱠᱟᱛᱮ ᱢᱩᱠᱷᱭᱚᱢᱚᱱᱛᱨᱤ ᱜᱷᱳᱥᱚᱱᱟ ᱟᱠᱟᱫ, ᱱᱚᱣᱟ ᱫᱚ ᱴᱷᱤᱠ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱡ ᱫᱚ ᱵᱷᱟᱹᱜᱤ ᱢᱮᱫ ᱛᱮᱫᱚ ᱵᱟᱭ ᱧᱮᱞ ᱮᱫᱟ᱾ ᱠᱟᱨᱚᱱ ᱦᱩᱭᱩᱜ ᱠᱟᱱᱟ, ᱰᱮᱣᱪᱟ ᱯᱟᱪᱟᱢᱤ ᱠᱚᱭᱞᱟ ᱠᱷᱟᱫᱟᱱ ᱮᱞᱟᱠᱟ ᱨᱮ ᱡᱮ ᱟᱹᱫᱤᱵᱟᱹᱥᱤ ᱠᱚ ᱦᱮᱱᱟᱜ ᱠᱚ, ᱩᱱᱠᱩ ᱥᱚᱸᱜᱮ ᱠᱳᱱᱳ ᱨᱚᱠᱚᱢ ᱨᱚᱯᱚᱲ ᱜᱚᱴᱟ ᱵᱟᱝ ᱦᱩᱭ ᱠᱟᱛᱮ ᱜᱮ ᱱᱚᱣᱟ ᱜᱷᱳᱥᱚᱱᱟ ᱟᱠᱟᱱᱟ᱾ ᱮᱵᱮ ᱚᱱᱟ ᱮᱞᱟᱠᱟ ᱨᱮᱱ ᱦᱚᱲ ᱟᱠᱚᱣᱟᱜ ᱡᱩᱢᱤ ᱦᱟᱥᱟ ᱠᱚ ᱟᱲᱟᱜᱟ ᱥᱮ ᱵᱟᱠᱚ ᱟᱲᱟᱜᱟ, ᱟᱠᱚᱣᱟᱜ ᱯᱚᱨᱚᱵᱚᱨᱛᱤ ᱪᱤᱱᱛᱟᱹ ᱵᱷᱟᱵᱽᱱᱟ ᱪᱮᱫ ᱛᱟᱠᱚ, ᱚᱱᱟ ᱠᱚ ᱤᱫᱤ ᱠᱟᱛᱮ ᱱᱟᱥᱮᱱᱟᱜ ᱦᱚᱸ ᱯᱨᱚᱥᱟᱥᱚᱱ ᱞᱮᱵᱮᱞ ᱠᱷᱚᱡ ᱩᱱᱠᱩ ᱥᱚᱸᱜᱮ ᱫᱩᱲᱩᱵ ᱧᱟᱯᱟᱢ ᱵᱟᱝ ᱦᱩᱭ ᱟᱠᱟᱱᱟ᱾ ᱚᱱᱟᱛᱮ ᱱᱚᱣᱟ ᱯᱮᱠᱮᱡᱽ ᱫᱚ ᱡᱟᱛᱮ ᱴᱚᱞᱟ ᱯᱟᱲᱟ ᱨᱮᱱ ᱦᱚᱲ ᱥᱟᱶᱛᱮ ᱥᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱡᱟᱦᱟᱸ ᱥᱮ ᱥᱚᱢᱟᱡᱽ ᱥᱤᱥᱴᱮᱢ ᱞᱮᱠᱟᱛᱮ ᱢᱟᱹᱡᱷᱤ ᱠᱚ ᱦᱮᱱᱟᱜ ᱠᱚ, ᱩᱱᱠᱩ ᱥᱚᱸᱜᱮ ᱨᱚᱯᱚᱲ ᱜᱚᱴᱟ ᱠᱟᱛᱮ ᱡᱩᱫᱤ ᱱᱚᱣᱟ ᱜᱚᱴᱟ ᱞᱮᱱᱠᱷᱟᱱ ᱠᱷᱩᱵ ᱵᱷᱟᱹᱜᱤ ᱠᱚᱜᱼᱟ, ᱱᱚᱣᱟ ᱟᱞᱮ ᱞᱮ ᱟᱥᱚᱜᱼᱟ᱾ ᱟᱪᱪᱷᱟ, ᱫᱚᱥᱨᱟ ᱫᱚ ᱠᱟᱱᱟ ᱯᱩᱱᱚᱨᱵᱟᱥᱚᱱ ᱯᱮᱠᱮᱡᱽ ᱱᱤᱭᱮ ᱟᱢᱟᱜ ᱪᱮᱫ ᱪᱤᱱᱛᱟᱹ ᱵᱷᱟᱵᱽᱱᱟ? ᱯᱩᱱᱚᱨᱵᱟᱥᱚᱱ ᱯᱮᱠᱮᱡᱽ ᱫᱚ ᱡᱮᱦᱮᱛᱩ ᱵᱷᱟᱨᱚᱛ ᱥᱟᱫᱷᱤᱱ ᱛᱟᱭᱚᱢ 70 ᱛᱷᱮᱠᱮ 80 ᱵᱚᱪᱷᱚᱨ ᱯᱟᱨᱚᱢᱮᱱᱟ, ᱢᱮᱱᱠᱷᱟᱱ ᱡᱟᱦᱟᱸ ᱠᱚᱨᱮ ᱜᱮ ᱦᱚᱲ ᱦᱚᱯᱚᱱ ᱠᱚ ᱞᱟᱜᱟᱣ ᱟᱠᱟᱫ ᱠᱚ ᱠᱚᱭᱞᱟ ᱤᱫᱤ ᱠᱟᱛᱮᱫ ᱥᱮ ᱰᱮᱢ ᱤᱫᱤ ᱠᱟᱛᱮᱫ, ᱚᱠᱟ ᱨᱮᱦᱚᱸ ᱯᱩᱱᱚᱨᱵᱟᱥᱚᱱ ᱯᱮᱠᱮᱡᱽ ᱵᱟᱠᱚ ᱧᱟᱢ ᱟᱠᱟᱫᱟ᱾ ᱩᱱᱠᱩ ᱡᱟᱦᱟᱸᱭ ᱠᱚᱠᱚ ᱚᱸᱰᱮ ᱠᱷᱚᱱ ᱠᱚ ᱞᱟᱜᱟᱣ ᱦᱚᱪᱚ ᱟᱠᱟᱱᱟ, ᱩᱱᱠᱩ ᱛᱮᱦᱮᱧ ᱨᱮᱞ ᱥᱴᱮᱥᱚᱱ ᱠᱚᱨᱮ, ᱫᱟᱨᱮ ᱵᱩᱴᱟᱹ ᱠᱚᱨᱮ, ᱚᱠᱚᱭ ᱠᱚᱠᱚᱭ ᱡᱩᱜᱤ ᱠᱚ ᱥᱟᱡᱟᱣ ᱟᱠᱟᱱᱟ, ᱥᱚᱢᱟᱡᱽ ᱠᱷᱚᱱ ᱠᱚ ᱵᱤᱪᱷᱤᱱᱱᱚ ᱟᱠᱟᱱᱟ᱾ ᱚᱱᱟᱛᱮ ᱱᱚᱰᱮ ᱯᱩᱱᱚᱨᱵᱟᱥᱚᱱ ᱡᱟᱦᱟᱸ ᱯᱮᱠᱮᱡᱽ ᱮᱢ ᱟᱠᱟᱫᱟ, ᱱᱚᱣᱟ ᱠᱷᱟᱛᱟ ᱠᱚᱞᱚᱢ ᱨᱮ ᱵᱟᱥᱛᱚᱵ ᱨᱮ ᱡᱚᱛᱚᱠᱷᱚᱱ ᱵᱟᱞᱮ ᱧᱮᱞᱮᱫ ᱠᱟᱱ, ᱛᱚᱛᱚᱠᱷᱚᱱ ᱠᱤᱱᱛᱩ ᱱᱚᱣᱟ ᱫᱚ ᱟᱞᱮ ᱵᱟᱞᱮ ᱤᱭᱟᱹᱜ ᱠᱟᱱᱟ, ᱢᱟᱱᱟᱣ ᱮᱫᱟ᱾ ᱟᱨ ᱱᱚᱣᱟ ᱠᱚ ᱡᱩᱫᱤ ᱥᱟᱹᱨᱤᱜᱮ ᱥᱚᱨᱠᱟᱨᱟᱜ ᱥᱩᱫᱤᱪᱪᱷᱟ ᱡᱩᱫᱤ ᱦᱮᱱᱟᱜ ᱛᱟᱭ ᱠᱷᱟᱡ, ᱠᱚᱭᱞᱟ ᱠᱷᱟᱫᱟᱱ ᱠᱚᱨᱟᱣ ᱜᱮ ᱡᱩᱫᱤ ᱦᱮᱱᱟᱜ ᱛᱟᱭ ᱠᱷᱟᱡ, ᱮᱞᱟᱠᱟ ᱨᱮᱱ ᱦᱚᱲ ᱥᱟᱶᱛᱮ ᱫᱩᱲᱩᱵ ᱧᱟᱯᱟᱢ ᱠᱟᱛᱮᱫ ᱱᱩᱠᱩᱣᱟᱜ ᱯᱮᱠᱮᱡᱽ ᱡᱟᱛᱮ ᱞᱤᱠᱷᱤᱛᱚ ᱵᱷᱟᱵᱽᱛᱮ ᱮᱢᱟ ᱠᱚᱢᱟ ᱟᱨ ᱱᱩᱠᱩᱣᱟᱜ ᱵᱟᱥᱛᱚᱵ ᱨᱮ ᱠᱟᱹᱢᱤ ᱨᱮ ᱩᱫᱩᱜ ᱢᱟ᱾ ᱱᱚᱣᱟ ᱡᱩᱫᱤ ᱦᱩᱭ ᱞᱮᱱᱠᱷᱟᱱ ᱥᱟᱹᱨᱤᱜᱮ ᱯᱮᱠᱮᱡᱽ ᱤᱫᱤ ᱠᱟᱛᱮᱫ ᱱᱚᱣᱟ ᱱᱚᱡᱤᱨ ᱵᱤᱦᱤᱱ ᱯᱮᱠᱮᱡᱽ ᱡᱟᱦᱟᱸ ᱞᱮ ᱢᱚᱱᱮᱭᱮᱫᱟ, ᱱᱚᱣᱟ ᱡᱩᱫᱤ ᱠᱚᱨᱟᱣ ᱫᱟᱲᱮᱭᱟᱜ ᱠᱷᱟᱱ ᱵᱷᱟᱹᱜᱤ ᱜᱮᱭᱟ, ᱟᱨ ᱵᱟᱠᱷᱟᱡ ᱫᱚ ᱠᱤᱱᱛᱩ 1 ᱤᱧᱪᱤ ᱡᱟᱭᱜᱟ ᱦᱚᱸ ᱵᱟᱞᱮ ᱟᱲᱟᱜᱟ᱾ ᱡᱩᱱᱤᱭᱚᱨ ᱠᱚᱱᱥᱴᱮᱵᱚᱞ ᱡᱟᱦᱟᱸ ᱪᱟᱹᱠᱨᱤᱭ ᱢᱮᱱᱫᱟ, ᱱᱚᱣᱟ ᱫᱚ ᱥᱚᱨᱠᱟᱨ ᱛᱤᱱᱟᱹᱜ ᱜᱟᱱ ᱵᱟᱥᱛᱚᱵ, ᱤᱧ ᱦᱚᱸ ᱴᱷᱤᱠ ᱵᱟᱲᱟᱭ ᱵᱟᱹᱱᱩᱜ ᱛᱤᱧᱟᱹ ᱡᱩᱱᱤᱭᱚᱨ ᱠᱚᱱᱥᱴᱮᱵᱚᱞ ᱯᱚᱫᱽ ᱦᱮᱱᱟᱜᱼᱟ ᱥᱮ ᱵᱟᱹᱱᱩᱜ ᱟᱱᱟ᱾ ᱛᱚᱵᱮ ᱚᱱᱟ ᱮᱞᱟᱠᱟ ᱨᱮ ᱡᱟᱦᱟᱸᱭ ᱠᱚ ᱵᱮᱥᱤᱨ ᱵᱷᱟᱜᱽ ᱜᱮ ᱦᱮᱱᱟᱜ ᱠᱚᱣᱟ, ᱩᱱᱠᱩ ᱩᱯᱚᱡᱩᱠᱛᱚ ᱥᱤᱠᱠᱷᱟᱜᱚᱛᱚ ᱡᱳᱜᱽᱜᱚᱛᱟ ᱵᱟᱹᱱᱩᱜ ᱛᱟᱠᱚᱣᱟ᱾ ᱡᱟᱦᱟᱸᱭ ᱜᱮ ᱦᱮᱱᱟᱜ ᱠᱚᱣᱟ, ᱩᱱᱠᱩ ᱠᱚ ᱚᱠᱚᱭ ᱚᱲᱟᱜ ᱨᱮ ᱠᱚᱲᱟ ᱜᱤᱫᱟᱹᱨ ᱵᱟᱹᱱᱩᱜ ᱠᱚᱣᱟ, ᱢᱮᱱᱠᱷᱟᱱ ᱩᱯᱚᱡᱩᱠᱛᱚ ᱡᱟᱦᱟᱸᱭ ᱪᱟᱹᱠᱨᱤ ᱵᱟᱹᱠᱨᱤ ᱚᱱᱠᱟ ᱵᱚᱭᱚᱥ ᱥᱤᱢᱟᱹ ᱵᱟᱹᱱᱩᱜ ᱛᱟᱠᱚᱣᱟ᱾ ᱩᱱᱠᱩᱣᱟᱜ ᱵᱷᱚᱵᱤᱥᱥᱚᱛ ᱪᱮᱫ ᱦᱩᱭᱩᱜᱼᱟ? ᱢᱮᱱᱫᱟᱭ ᱪᱟᱹᱠᱨᱤ ᱮᱢᱚᱜ, ᱢᱮᱱᱠᱷᱟᱱ ᱵᱟᱥᱛᱚᱵ ᱨᱮᱫᱚ ᱱᱚᱣᱟ ᱫᱚ ᱢᱚᱱᱮ ᱦᱚᱭ ᱥᱚᱢᱵᱷᱚᱵ ᱵᱟᱝ ᱠᱟᱱᱟ᱾ ᱚᱱᱟᱛᱮ ᱱᱚᱣᱟ ᱪᱟᱹᱠᱨᱤ ᱜᱷᱳᱥᱚᱱᱟ ᱫᱚ ᱢᱤᱫᱴᱟᱝ ᱞᱳᱵᱷ ᱞᱮᱠᱟᱞᱮ ᱢᱚᱱᱮᱭᱮᱫᱟ᱾ ᱛᱚ ᱱᱚᱣᱟ ᱡᱟᱦᱟᱸ ᱥᱟᱹᱨᱤᱜᱮ ᱡᱩᱫᱤ ᱪᱟᱹᱠᱨᱤ ᱮᱢ ᱫᱟᱲᱮᱭᱟᱠᱚᱣᱟ, ᱥᱚᱨᱠᱟᱨᱤ ᱮᱠᱟᱞ ᱪᱟᱹᱠᱨᱤ ᱮᱢ ᱫᱟᱲᱮᱭᱟᱠᱚᱣᱟ, ᱛᱟᱦᱚᱞᱮ ᱠᱷᱟᱱ ᱠᱷᱩᱵᱮᱭ ᱵᱷᱟᱹᱜᱤᱜᱼᱟ᱾ ᱛᱚᱵᱮ ᱱᱤᱭᱟᱹ ᱫᱚ ᱡᱟᱦᱟᱸᱭ ᱜᱷᱳᱥᱚᱱᱟᱭᱮᱫᱟ, ᱱᱚᱣᱟ ᱫᱚ ᱢᱚᱱᱮ ᱦᱚᱭ ᱵᱟᱥᱛᱚᱵ ᱨᱮᱫᱚ ᱵᱟᱝ ᱦᱩᱭᱩᱜᱼᱟ᱾ ᱢᱟᱹᱡᱷᱤ ᱯᱟᱨᱜᱟᱱᱟ ᱢᱚᱦᱚᱞ ᱠᱷᱚᱡ ᱤᱧ ᱫᱚ ᱡᱮᱞᱟ ᱯᱟᱨᱜᱟᱱᱟ ᱠᱟᱹᱱᱟᱹᱧ ᱵᱤᱨᱵᱷᱩᱢ ᱡᱮᱞᱟ ᱨᱮᱱ᱾ ᱤᱧᱟᱹᱜ ᱧᱩᱛᱩᱢ ᱫᱚ ᱜᱷᱟᱥᱤᱨᱟᱢ ᱦᱮᱢᱵᱨᱚᱢ᱾ ᱢᱟᱱᱚᱛᱟᱱ ᱢᱩᱠᱷᱭᱚᱢᱚᱱᱛᱨᱤ ᱢᱚᱢᱚᱛᱟ ᱵᱚᱱᱫᱳᱯᱟᱫᱽᱫᱷᱟᱭ ᱚᱠᱟ ᱯᱮᱠᱮᱡᱽ ᱨᱮᱱᱟᱜ ᱠᱟᱛᱷᱟᱭ ᱞᱟᱹᱭ ᱟᱠᱟᱫ, ᱚᱱᱟᱛᱮ ᱟᱹᱫᱤᱵᱟᱹᱥᱤ ᱥᱟᱱᱛᱟᱞ ᱠᱚᱣᱟᱜ ᱛᱤᱱᱟᱹᱜ ᱜᱟᱱ ᱵᱷᱟᱹᱞᱟᱹᱭ ᱦᱩᱭᱩᱜᱼᱟ? ᱟᱵᱚ ᱟᱹᱫᱤᱵᱟᱹᱥᱤ ᱥᱟᱱᱛᱟᱞ ᱠᱚ ᱥᱟᱯᱷᱟ ᱥᱟᱹᱯᱷᱤ ᱛᱟᱦᱮᱱ ᱟᱨ ᱚᱲᱟᱜ ᱥᱟᱢᱟᱝ ᱨᱟᱪᱟ ᱛᱟᱦᱮᱱ ᱛᱟᱵᱚᱱᱟ᱾ ᱯᱩᱱᱚᱨᱵᱟᱥᱚᱱ ᱨᱮᱱᱟᱜ ᱠᱟᱛᱷᱟᱭ ᱞᱟᱹᱭ ᱮᱫ ᱨᱮ ᱥᱤᱢ ᱥᱩᱠᱨᱤ ᱞᱮᱠᱟ ᱦᱩᱰᱤᱧ ᱦᱩᱰᱤᱧ ᱡᱟᱭᱜᱟ ᱨᱮ ᱵᱟᱭ ᱫᱷᱟᱠᱞᱟᱣ ᱜᱤᱰᱤ ᱠᱟᱠᱚᱣᱟᱭ᱾ ᱛᱚ ᱠᱚᱭᱞᱟ ᱠᱷᱟᱹᱫᱽ ᱦᱩᱭᱩᱜ ᱠᱟᱱ ᱮᱞᱟᱠᱟ ᱨᱮᱱ ᱦᱚᱲ ᱡᱟᱦᱟᱸᱭ ᱠᱚᱣᱟᱜ ᱡᱟᱭᱜᱟ ᱪᱟᱞᱟᱜ ᱛᱟᱠᱚᱣᱟ, ᱞᱟᱹᱭ ᱟᱠᱟᱫᱟᱭ ᱡᱩᱱᱤᱭᱚᱨ ᱠᱚᱱᱥᱴᱮᱵᱚᱞ ᱪᱟᱹᱠᱨᱤ ᱮᱢᱟ ᱠᱚᱣᱟᱭ᱾ ᱱᱤᱛ ᱚᱠᱟ ᱞᱮᱠᱟ ᱠᱚ ᱡᱤᱭᱟᱹᱫᱚᱜ ᱠᱟᱱ? ᱜᱷᱟᱨᱚᱸᱡᱽ ᱨᱮ ᱢᱤᱫᱴᱮᱱ ᱡᱩᱱᱤᱭᱚᱨ ᱠᱚᱱᱥᱴᱮᱵᱚᱞ ᱪᱟᱹᱠᱨᱤ ᱧᱟᱢ ᱠᱟᱛᱮ ᱛᱤᱱᱟᱹᱜ ᱜᱟᱱ ᱵᱷᱚᱨᱥᱟ ᱫᱚᱦᱚ ᱜᱟᱱᱚᱜᱼᱟ? ᱱᱚᱣᱟ ᱠᱟᱛᱷᱟ ᱛᱤᱱᱟᱹᱜ ᱜᱟᱱ ᱥᱟᱹᱨᱤᱭᱟ? ᱵᱤᱨᱵᱷᱩᱢ ᱡᱮᱞᱟ ᱟᱹᱫᱤᱵᱟᱹᱥᱤ ᱜᱟᱶᱛᱟ ᱨᱮᱱ ᱥᱩᱛᱨᱮᱛ ᱨᱚᱵᱤᱱ ᱥᱚᱨᱮᱱ ᱞᱟᱹᱭ ᱠᱮᱫᱟᱭ᱾ ᱢᱩᱠᱠᱷᱚᱢᱚᱱᱛᱨᱤ ᱡᱟᱦᱟᱸᱭ ᱞᱟᱹᱭ ᱠᱟᱫᱟ ᱵᱤᱫᱷᱟᱱ ᱥᱚᱵᱷᱟ ᱨᱮ, ᱡᱟᱦᱟᱸ ᱫᱚᱭ ᱞᱟᱹᱭ ᱠᱟᱫᱟ ᱡᱮ ᱱᱚᱱᱫᱤᱜᱨᱟᱢ ᱥᱤᱝᱜᱩᱨ ᱞᱮᱠᱟ ᱡᱳᱨ ᱠᱟᱛᱮ ᱡᱚᱢᱤ ᱵᱟᱭ ᱦᱟᱛᱟᱣᱟ, ᱱᱚᱣᱟ ᱞᱟᱹᱜᱤᱫ ᱟᱹᱰᱤ ᱟᱹᱰᱤ ᱥᱟᱨᱦᱟᱣ᱾ ᱢᱮᱱᱠᱷᱟᱱ ᱡᱮ ᱡᱟᱦᱟᱸ ᱯᱮᱠᱮᱡᱽ ᱮ ᱜᱷᱳᱥᱚᱱᱟ ᱟᱠᱟᱫᱟ, 10,000 ᱠᱳᱴᱤ ᱴᱟᱠᱟ ᱨᱮᱱᱟᱜ ᱯᱮᱠᱮᱡᱽ, ᱱᱚᱣᱟ ᱯᱮᱠᱮᱡᱽ ᱮᱠᱷᱚᱱᱳ ᱟᱹᱫᱤᱵᱟᱹᱥᱤ ᱦᱚᱲ ᱴᱷᱮᱱ, ᱟᱵᱚ ᱦᱚᱲ ᱴᱷᱮᱱ, ᱟᱹᱫᱤᱵᱟᱹᱥᱤ ᱴᱷᱮᱱ ᱟᱹᱰᱤ ᱢᱤᱫᱴᱮᱱ ᱫᱷᱳᱸᱣᱟᱥᱟ ᱞᱮᱠᱟ ᱢᱮᱱᱟᱜᱼᱟ᱾ ᱱᱚᱣᱟ ᱫᱷᱳᱸᱣᱟᱥᱟ ᱯᱚᱨᱤᱥᱠᱟᱨ ᱦᱚᱪᱚᱣᱟᱱᱮ᱾ ᱜᱟᱶᱛᱟ ᱯᱟᱦᱴᱟ ᱠᱷᱚᱱ ᱫᱟᱹᱵᱤ ᱦᱩᱭᱩᱜ ᱠᱟᱱᱟ ᱡᱮ ᱯᱚᱨᱤᱥᱠᱟᱨ ᱢᱤᱫᱴᱮᱱ ᱥᱟᱯᱷᱟᱥᱟᱹᱯᱷᱤ ᱵᱷᱟᱵᱽᱛᱮ ᱤᱥᱛᱟᱦᱟᱨᱮ ᱯᱨᱚᱠᱟᱥ ᱦᱚᱪᱚᱣᱟᱱ, ᱤᱥᱛᱟᱦᱟᱨ ᱢᱟᱱᱮ ᱤᱥᱛᱟᱦᱟᱨᱮ ᱯᱨᱚᱠᱟᱥ ᱦᱚᱪᱚᱣᱟᱱ᱾ ᱛᱚ ᱯᱨᱚᱠᱟᱥ ᱠᱟᱛᱮ ᱞᱟᱹᱭ ᱦᱚᱪᱚᱣᱟᱱ ᱡᱮ ᱪᱮᱫ ᱞᱮᱠᱟ ᱵᱷᱟᱵᱽᱛᱮ ᱩᱱᱤ ᱡᱚᱢᱤᱭ ᱦᱟᱛᱟᱣᱟ, ᱛᱤᱱᱟᱹᱜ ᱪᱟᱹᱠᱨᱤᱭ ᱮᱢᱟ ᱠᱚᱣᱟ, ᱚᱠᱚᱭ ᱠᱚ ᱪᱟᱹᱠᱨᱤᱭ ᱮᱢᱟ ᱠᱚᱣᱟ᱾ ᱱᱚᱛᱮᱭ ᱞᱟᱹᱭ ᱠᱟᱫᱟ ᱡᱮ ᱡᱩᱱᱤᱭᱟᱨ ᱠᱚᱱᱥᱴᱮᱵᱚᱞ ᱨᱮᱱᱟᱜ ᱪᱟᱹᱠᱨᱤ ᱮᱢᱟ ᱠᱚᱣᱟ᱾ ᱛᱚ ᱱᱚᱣᱟ ᱪᱟᱹᱠᱨᱤ ᱦᱚᱸ ᱚᱸᱰᱮ ᱚᱱᱟ ᱮᱞᱟᱠᱟ ᱨᱮ ᱢᱮᱱᱟᱜ ᱠᱚᱣᱟ ᱡᱟᱦᱟᱸᱭᱟᱜ ᱡᱚᱢᱤ ᱵᱟᱹᱱᱩᱜᱼᱟ, ᱢᱮᱱᱠᱷᱟᱱ ᱚᱲᱟᱜ ᱢᱮᱱᱟᱜᱼᱟ, ᱵᱷᱮᱥᱴᱮᱰ ᱞᱮᱱᱰ ᱨᱮ ᱢᱮᱱᱟᱜᱼᱟ, ᱵᱷᱮᱥᱴᱮᱰ ᱞᱮᱱᱰ ᱠᱚ ᱪᱟᱥ ᱮᱫᱟ, ᱵᱷᱟᱜᱽ ᱪᱟᱹᱥᱤ ᱢᱮᱱᱟᱜ ᱠᱚᱣᱟ, ᱵᱚᱨᱜᱟ ᱪᱟᱹᱥᱤ ᱢᱮᱱᱟᱜ ᱠᱚᱣᱟ, ᱱᱩᱠᱩᱣᱟᱜ ᱪᱮᱫ ᱦᱩᱭᱩᱜᱼᱟ? ᱱᱩᱠᱩᱣᱟᱜ ᱫᱷᱳᱸᱣᱟᱥᱟ ᱮᱠᱴᱩ ᱢᱮᱱᱟᱜᱼᱟ, ᱱᱚᱣᱟ ᱠᱚ ᱫᱷᱳᱸᱣᱟᱥᱟ ᱯᱚᱨᱤᱥᱠᱟᱨ ᱦᱚᱪᱚᱣᱟᱱ, ᱛᱟᱨᱯᱚᱨᱮ ᱠᱚᱭᱞᱟ᱾ ᱠᱤᱱᱛᱩ ᱢᱮᱱᱠᱷᱟᱱ ᱟᱹᱛᱩ ᱨᱮᱱ ᱦᱚᱲ ᱚᱪᱚᱜ ᱞᱟᱹᱜᱤᱫ ᱫᱚ ᱮᱠᱮᱵᱟᱨᱮ ᱜᱮ ᱱᱟᱨᱟᱡᱽ ᱢᱮᱱᱟᱜ ᱠᱚᱣᱟ, ᱮᱠᱮᱵᱟᱨᱮ ᱜᱮ ᱱᱟᱨᱟᱡᱽ ᱢᱮᱱᱟᱜ ᱠᱚᱣᱟ᱾ ᱯᱟᱥᱟᱯᱟᱥᱤ ᱱᱚᱣᱟ ᱦᱚᱸᱞᱮ ᱞᱟᱹᱭᱫᱟ ᱡᱮ ᱥᱤᱞᱯᱚ ᱵᱤᱨᱳᱫᱷᱤ ᱫᱚ ᱟᱹᱫᱤᱵᱟᱹᱥᱤ ᱫᱚᱞᱮ ᱵᱟᱝ ᱠᱟᱱᱟ, ᱢᱮᱱᱠᱷᱟᱱ ᱥᱤᱞᱯᱚ ᱟᱭᱟᱜ ᱡᱟᱭᱜᱟ ᱨᱮ ᱠᱚᱨᱟᱣ ᱦᱚᱪᱚᱣᱟᱱ, ᱟᱭᱟᱜ ᱡᱟᱭᱜᱟ ᱨᱮ ᱞᱟᱹᱭᱫᱟ ᱡᱟᱦᱟᱸᱴᱷᱮᱡ ᱢᱮᱱᱟᱜ ᱛᱟᱭᱟ ᱡᱮ ᱢᱮᱱᱟᱜ ᱛᱟᱭᱟ ᱡᱟᱭᱜᱟ, ᱵᱷᱮᱥᱴᱮᱰ ᱞᱮᱱᱰ ᱢᱮᱱᱟᱜ ᱛᱟᱭᱟ, ᱯᱷᱚᱨᱮᱥᱴ ᱞᱮᱱᱰ ᱢᱮᱱᱟᱜ ᱛᱟᱭᱟ, ᱱᱚᱣᱟ ᱠᱚ ᱡᱟᱭᱜᱟ ᱨᱮ ᱟᱡ ᱠᱚᱨᱟᱣ ᱦᱚᱪᱚᱣᱟᱱ, ᱥᱮ ᱠᱷᱮᱛᱨᱮ ᱨᱮ ᱟᱹᱫᱤᱵᱟᱹᱥᱤ ᱠᱚᱣᱟᱜ ᱟᱯᱚᱛᱛᱤ ᱵᱟᱝ ᱦᱩᱭ ᱨᱮᱱᱟᱜ ᱜᱮ ᱠᱟᱛᱷᱟ᱾ ᱱᱚᱣᱟ ᱞᱟᱦᱟᱨᱮ ᱧᱮᱞ ᱟᱠᱟᱱᱟ, ᱡᱟᱦᱟᱸ ᱠᱚᱨᱮ ᱠᱚᱭᱞᱟ ᱠᱷᱟᱹᱫᱽ ᱦᱩᱭ ᱟᱠᱟᱱᱟ, ᱚᱱᱟ ᱠᱚᱨᱮᱱ ᱦᱚᱲ ᱡᱟᱦᱟᱸ ᱟᱥᱟᱥ ᱮ ᱮᱢ ᱞᱮᱱᱟ, ᱚᱱᱟ ᱠᱚ ᱵᱟᱭ ᱯᱩᱨᱟᱹᱣ ᱠᱟᱫᱟ᱾ ᱱᱚᱰᱮ ᱱᱚᱝᱠᱟᱱᱟᱜ ᱡᱟᱦᱟᱱ ᱤᱭᱟᱹ ᱢᱮᱱᱟᱜᱼᱟ? ᱦᱮᱸ, ᱡᱟᱦᱟᱸ ᱠᱚᱨᱮ ᱚᱠᱟ ᱠᱚᱨᱮ ᱪᱮᱫ ᱮ ᱪᱮᱠᱟᱣ ᱠᱟᱫᱟ, ᱱᱚᱣᱟ ᱠᱚᱫᱚ ᱦᱚᱭᱛᱳ ᱵᱟᱲᱟᱭ ᱵᱟᱹᱱᱩᱜᱼᱟ, ᱢᱮᱱᱠᱷᱟᱱ ᱱᱤᱭᱟᱹ ᱵᱟᱲᱟᱭ ᱢᱮᱱᱟᱜᱼᱟ, ᱥᱚᱨᱠᱟᱨ ᱢᱤᱫ ᱮ ᱞᱟᱹᱭᱟ ᱟᱨ ᱢᱤᱫ ᱮ ᱠᱚᱨᱟᱣᱟ᱾ ᱚᱱᱟ ᱞᱟᱹᱜᱤᱫ ᱜᱮ ᱵᱟᱨ ᱵᱟᱨ ᱟᱞᱮ ᱞᱮ ᱠᱷᱚᱡᱚᱜ ᱠᱟᱱᱟ ᱡᱮ ᱢᱤᱫᱴᱮᱱ ᱤᱥᱛᱟᱦᱟᱨ ᱮ ᱯᱨᱚᱠᱟᱥ ᱦᱚᱪᱚᱣᱟᱱ, ᱢᱤᱫᱴᱮᱱ ᱟᱭᱟᱜ ᱞᱤᱠᱷᱤᱛᱚ ᱵᱚᱫᱽᱫᱷᱚ, ᱞᱤᱯᱤᱵᱚᱫᱽᱫᱷᱚ ᱵᱷᱟᱵᱮ ᱯᱨᱚᱠᱟᱥ ᱦᱚᱪᱚᱣᱟᱱ, ᱥᱚᱨᱠᱟᱨᱮ ᱯᱨᱚᱠᱟᱥ ᱦᱚᱪᱚᱣᱟᱱ, ᱢᱟᱱᱮ ᱥᱚᱨᱠᱟᱨ ᱱᱚᱰᱮ ᱞᱳᱠᱟᱞ ᱰᱤᱮᱢ ᱯᱨᱚᱥᱟᱥᱚᱱ ᱩᱱᱤ ᱯᱨᱚᱠᱟᱥ ᱦᱚᱪᱚᱣᱟᱱ, ᱱᱚᱣᱟ ᱫᱟᱹᱵᱤ ᱛᱟᱦᱮᱱ ᱠᱟᱱᱟ ᱱᱚᱣᱟ ᱞᱟᱹᱜᱤᱫ ᱜᱮ᱾ ᱠᱟᱨᱚᱱ ᱱᱚᱣᱟ ᱞᱤᱠᱷᱤᱛᱚ ᱡᱩᱫᱤ ᱡᱚᱵᱟᱵ ᱛᱟᱦᱮᱱ ᱠᱷᱟᱱ, ᱱᱚᱣᱟ ᱤᱫᱤ ᱠᱟᱛᱮ ᱞᱟᱹᱲᱦᱟᱹᱭ ᱟᱱᱫᱳᱞᱚᱱ ᱠᱚᱨᱟᱣ ᱜᱟᱱᱚᱜᱼᱟ᱾ ᱢᱚᱢᱚᱛᱟ ᱢᱟ ᱢᱤᱫ ᱡᱟᱭᱜᱟ ᱠᱷᱚᱱᱮ ᱤᱭᱟᱹᱣ ᱠᱟᱫᱟ, ᱢᱮᱱᱠᱷᱟᱱ ᱡᱩᱢᱤ ᱦᱟᱥᱟ ᱱᱚᱰᱮᱱ ᱠᱚᱣᱟᱜ ᱪᱟᱞᱟᱜ ᱠᱟᱱᱟ᱾ ᱛᱟᱦᱞᱮ ᱱᱚᱰᱮᱱ ᱠᱚ ᱫᱩᱯᱲᱩᱵ ᱤᱫᱤ ᱠᱟᱛᱮ ᱟᱯᱮᱭᱟᱜ ᱪᱮᱫ ᱦᱩᱫᱤᱥ ᱢᱮᱱᱟᱜᱼᱟ? ᱫᱩᱯᱲᱩᱵ ᱤᱫᱤ ᱠᱟᱛᱮ ᱫᱚ ᱫᱩᱯᱲᱩᱵ ᱯᱨᱚᱥᱟᱥᱚᱱᱮ ᱦᱚᱦᱚ ᱞᱮᱠᱷᱟᱱ ᱫᱚ ᱫᱩᱯᱲᱩᱵ ᱡᱟᱹᱨᱩᱲ ᱫᱩᱲᱩᱵ ᱦᱩᱭᱩᱜᱼᱟ᱾ ᱯᱨᱚᱥᱟᱥᱚᱱ ᱥᱚᱸᱜᱮ ᱡᱟᱹᱨᱩᱲ ᱜᱟᱯᱟᱞᱢᱟᱨᱟᱣ ᱫᱚ ᱦᱩᱭᱩᱜ ᱜᱮᱭᱟ᱾ ᱢᱮᱱᱠᱷᱟᱱ ᱯᱨᱚᱥᱟᱥᱚᱱ ᱚᱱᱟ ᱞᱟᱦᱟᱨᱮ ᱪᱮᱫ ᱮ ᱢᱮᱱ ᱦᱚᱪᱚᱭᱮᱫᱟ? ᱟᱡ ᱮ ᱢᱮᱱ ᱠᱟᱫᱟ ᱵᱤᱫᱷᱟᱱ ᱥᱚᱵᱷᱟ ᱨᱮ, ᱵᱤᱫᱷᱟᱱ ᱥᱚᱵᱷᱟ ᱨᱮᱜᱮᱭ ᱞᱟᱹᱭ ᱠᱟᱫᱟ, ᱢᱮᱱᱠᱷᱟᱱ ᱚᱸᱰᱮ ᱞᱳᱠᱟᱞ ᱦᱚᱲ ᱥᱟᱶ ᱮᱠᱷᱚᱱᱳ ᱚᱵᱫᱤ ᱠᱳᱱᱳ ᱨᱚᱠᱚᱢ ᱯᱨᱚᱥᱟᱥᱚᱱ ᱵᱷᱟᱵᱽᱛᱮ ᱠᱳᱱᱳ ᱠᱚᱭᱞᱟ ᱪᱮᱫ ᱞᱮᱠᱟ ᱵᱷᱟᱵᱽᱛᱮ ᱡᱚᱢᱤ ᱚᱫᱷᱤᱜᱨᱚᱦᱚᱱᱟ, ᱛᱤᱱᱟᱹᱜ ᱠᱟᱛᱮ ᱯᱟᱨ ᱵᱤᱜᱷᱟᱹ ᱨᱮ ᱦᱩᱭᱩᱜᱼᱟ, ᱪᱟᱹᱠᱨᱤ ᱛᱤᱱᱟᱹᱜ ᱠᱟᱛᱮ ᱦᱩᱭᱩᱜᱼᱟ, ᱦᱮᱸ, ᱛᱚ ᱱᱚᱣᱟ ᱠᱚ ᱤᱫᱤ ᱠᱟᱛᱮ ᱮᱠᱷᱚᱱᱳ ᱫᱷᱳᱸᱣᱟᱥᱟ ᱢᱮᱱᱟᱜᱼᱟ᱾ ᱛᱚ ᱱᱚᱣᱟ ᱠᱚ ᱯᱚᱨᱤᱥᱠᱟᱨ ᱦᱚᱪᱚᱣᱟᱱᱮ ᱥᱚᱨᱠᱟᱨ᱾ ᱵᱟᱨ ᱵᱟᱨ ᱱᱤᱭᱟᱹ ᱞᱟᱹᱭ ᱦᱩᱭᱩᱜ ᱠᱟᱱᱟ ᱡᱮ ᱯᱚᱨᱤᱥᱠᱟᱨ ᱞᱮᱠᱷᱟᱱ ᱜᱮ ᱛᱟᱭᱚᱢ ᱫᱟᱨᱟᱢ ᱧᱮᱞ ᱦᱩᱭᱩᱜᱼᱟ ᱡᱮ ᱪᱮᱫ ᱞᱮᱠᱟ ᱵᱷᱟᱵᱽᱛᱮ ᱟᱱᱫᱳᱞᱚᱱ ᱥᱮ ᱢᱩᱵᱷᱢᱮᱱᱴ ᱠᱚᱨᱟ᱾ ᱡᱩᱫᱤ ᱥᱚᱨᱠᱟᱨ ᱟᱭᱟᱜ ᱫᱟᱹᱵᱤ ᱢᱚᱛᱚ ᱵᱟᱭ ᱯᱩᱨᱚᱱ ᱠᱷᱟᱡ, ᱛᱟᱦᱚᱞᱮ ᱛᱚ ᱟᱱᱫᱳᱞᱚᱱ ᱠᱚᱨᱟᱣ ᱛᱮᱜᱮ ᱦᱩᱭᱩᱜᱼᱟ᱾ ᱟᱢᱟᱜ ᱧᱩᱛᱩᱢ? ᱨᱚᱵᱤᱱ ᱥᱚᱨᱮᱱ, ᱟᱹᱫᱤᱵᱟᱹᱥᱤ ᱜᱟᱶᱛᱟ ᱥᱚᱢᱯᱟᱫᱚᱠ᱾ ᱛᱮᱦᱮᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚ ᱵᱩᱜᱤ ᱨᱮᱜᱮ ᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾